ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ ᱟᱹᱞᱤᱧᱟᱜ ᱢᱚᱝᱜᱚᱞ ᱴᱩᱰᱩ ᱚᱯᱷᱤᱥᱤᱭᱟᱞ ᱨᱮ᱾ ᱛᱮᱦᱮᱧ ᱱᱚᱣᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ ᱰᱩᱢᱩᱨᱤᱭᱟᱹ ᱵᱞᱚᱠ ᱨᱮᱱᱟᱜ ᱡᱚᱛᱚ ᱠᱷᱚᱱᱟᱜ ᱢᱟᱨᱟᱝ ᱠᱷᱚᱵᱚᱨ ᱡᱟᱦᱟᱸ ᱵᱚᱱ ᱧᱮᱞ ᱧᱟᱢᱮᱫ ᱛᱟᱵᱚᱱ ᱫᱚ ᱵᱚᱦᱤᱥᱠᱨᱤᱛ ᱯᱚᱨᱤᱵᱟᱨ ᱛᱤᱱᱟᱹᱜ ᱥᱚᱢᱟᱫᱷᱟᱱᱚᱜ ᱠᱟᱱᱟ, ᱛᱤᱱᱟᱹᱜ ᱵᱟᱝᱟ, ᱱᱚᱣᱟ ᱨᱮᱱᱟᱜ ᱟᱯᱰᱮᱴ ᱟᱵᱚ ᱵᱚᱱ ᱵᱟᱲᱟᱭ ᱧᱟᱢ ᱫᱟᱲᱮᱭᱟᱜ ᱠᱟᱱᱟ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱟᱨ ᱥᱟᱶᱛᱮ ᱯᱨᱤᱱᱴ ᱢᱤᱰᱤᱭᱟ ᱢᱟᱫᱽᱫᱷᱚᱢ ᱛᱮᱦᱚᱸ, ᱡᱟᱦᱟᱸ ᱯᱮᱯᱟᱨ ᱯᱚᱛᱨᱤᱠᱟ ᱠᱚᱨᱮ ᱵᱚᱱ ᱧᱮᱞᱮᱜᱼᱟ᱾ ᱵᱟᱫᱚᱞᱜᱚᱲᱟ ᱟᱛᱳ ᱨᱮ ᱟᱹᱰᱤ ᱢᱟᱨᱟᱝ ᱫᱤᱞᱣᱟᱞᱟ ᱡᱟᱦᱟᱸ ᱞᱮᱠᱟ ᱠᱚ ᱞᱟᱹᱭ ᱦᱚᱪᱚ ᱠᱮᱜᱼᱟ ᱡᱮ ᱵᱟᱝᱟ ᱩᱱᱤ ᱫᱚ ᱱᱤᱛᱚᱜ ᱫᱚ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱟᱛᱳ ᱜᱨᱟᱢ ᱨᱮᱠᱚ ᱥᱟᱢᱤᱞ ᱠᱮᱫᱮ ᱛᱟᱵᱚᱱᱟ᱾ ᱛᱚ ᱛᱮᱦᱮᱧ ᱩᱱᱠᱩ ᱠᱚ ᱥᱟᱶ ᱵᱚᱱ ᱵᱟᱲᱟᱭ ᱧᱟᱢᱟ ᱡᱮ ᱵᱟᱝᱟ ᱥᱟᱹᱨᱤᱜᱮ ᱛᱤᱱᱟᱹᱜ ᱥᱟᱢᱤᱞ ᱠᱟᱱᱟ ᱥᱮ ᱪᱮᱫ ᱦᱩᱭ ᱠᱟᱱᱟ ᱪᱮᱫ ᱫᱚ ᱵᱟᱝᱟ᱾ ᱢᱟᱹᱡᱷᱤ ᱵᱟᱵᱟ ᱥᱟᱞᱟᱜ ᱵᱟᱹᱞᱤᱧ ᱜᱟᱯᱟᱞᱢᱟᱨᱟᱣ ᱫᱟᱲᱮ ᱟᱠᱟᱫᱼᱟ, ᱠᱟᱨᱚᱱ ᱫᱚ ᱦᱩᱭᱩᱜ ᱠᱟᱱᱟ ᱛᱮᱦᱮᱧ ᱥᱟᱱᱰᱮ ᱦᱚᱸ ᱠᱟᱱᱟ ᱟᱨ ᱛᱮᱦᱮᱧ ᱱᱚᱰᱮᱱᱟᱜ ᱫᱩᱯᱲᱩᱵ ᱛᱟᱦᱮᱸ ᱠᱟᱱᱟ, ᱯᱩᱨᱟᱹᱯᱩᱨᱤ ᱢᱤᱫ ᱫᱤᱱᱟᱹᱢᱟᱱ ᱱᱚᱰᱮ ᱜᱮ ᱪᱟᱵᱟᱭᱮᱱ ᱛᱟᱹᱞᱤᱧᱟ᱾ ᱛᱚ ᱛᱮᱦᱮᱧ ᱦᱚᱸ ᱢᱟᱹᱡᱷᱤ ᱦᱟᱲᱟᱢ ᱥᱟᱞᱟᱜ ᱫᱚ ᱱᱟᱦᱟᱜ ᱵᱟᱹᱞᱤᱧ ᱧᱟᱯᱟᱢ ᱫᱟᱲᱮᱭᱟᱜᱼᱟ, ᱚᱱᱟ ᱠᱟᱨᱚᱱ ᱛᱮ ᱟᱯᱮ ᱴᱷᱮᱱ ᱦᱚᱸ ᱤᱠᱟᱹ ᱞᱤᱧ ᱠᱷᱚᱡᱚᱜᱼᱟ᱾ ᱢᱮᱱᱠᱷᱟᱱ ᱦᱤᱡᱩᱜ ᱠᱟᱱ ᱫᱤᱱ ᱨᱮ ᱱᱤᱦᱟᱹᱛᱤ ᱟᱹᱞᱤᱧ ᱢᱟᱹᱡᱷᱤ ᱦᱟᱲᱟᱢᱟᱜ ᱚᱯᱤᱱᱤᱭᱚᱱ ᱞᱤᱧ ᱟᱹᱜᱩᱭ ᱜᱮᱭᱟ ᱱᱟᱦᱟᱜ᱾ ᱜᱚᱢᱠᱮ, ᱯᱳᱭᱞᱳ ᱛᱮ ᱟᱨᱚ ᱫᱚᱦᱲᱟ ᱛᱮ ᱟᱹᱞᱤᱧ ᱤᱭᱩᱴᱩᱵᱽ ᱪᱮᱱᱮᱞ ᱨᱮ ᱟᱹᱰᱤ ᱟᱹᱰᱤ ᱥᱟᱹᱜᱩᱱ ᱫᱟᱨᱟᱢ᱾ ᱱᱚᱝᱠᱟ ᱠᱷᱚᱵᱚᱨ ᱧᱮᱞ ᱧᱟᱢᱚᱜ ᱠᱟᱱᱟ ᱯᱟᱨᱜᱟᱱᱟ ᱥᱮ ᱱᱚᱣᱟ ᱯᱨᱤᱱᱴ ᱯᱮᱯᱟᱨ ᱢᱟᱫᱽᱫᱷᱚᱢ ᱛᱮ ᱡᱮ ᱵᱟᱝᱟ ᱵᱟᱫᱚᱞᱜᱚᱲᱟ ᱟᱹᱛᱩ ᱨᱮᱱᱟᱜ ᱡᱟᱦᱟᱸ ᱟᱹᱰᱤ ᱫᱤᱱ, ᱡᱟᱦᱟᱸ ᱵᱚᱨᱥᱚ ᱟᱹᱰᱤ ᱯᱩᱨᱟᱱᱟ ᱡᱟᱦᱟᱸ ᱛᱟᱦᱮᱸ ᱠᱟᱱ ᱫᱚ, ᱱᱚᱣᱟ, ᱚᱱᱟ ᱠᱚᱫᱚ ᱥᱚᱢᱟᱫᱷᱟᱱ ᱟᱠᱟᱱᱟ ᱢᱮᱱᱛᱮ᱾ ᱜᱚᱢᱠᱮ, ᱟᱹᱵᱤᱱ ᱪᱮᱫ ᱵᱤᱱ ᱞᱟᱹᱭᱟ ᱟᱹᱵᱤᱱᱟᱜ, ᱪᱮᱫᱟᱜ ᱥᱮ ᱟᱹᱵᱤᱱ ᱢᱤᱫ ᱯᱚᱨᱤᱵᱟᱨ ᱛᱮ? ᱡᱚᱦᱟᱨ, ᱟᱹᱵᱤᱱᱟᱜ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ ᱢᱮᱢᱮᱱ ᱥᱟᱱᱟᱭᱮᱫ ᱞᱤᱧᱟ᱾ ᱟᱨ ᱱᱚᱣᱟ ᱞᱟᱦᱟ ᱠᱷᱚᱱ ᱜᱮ ᱟᱹᱵᱤᱱ ᱵᱤᱱ ᱠᱟᱵᱷᱨᱮᱡᱮᱫ ᱞᱮᱭᱟ, ᱛᱤᱱᱟᱹᱜ ᱪᱟᱞᱟᱜ ᱠᱟᱱᱟ, ᱛᱤᱱᱟᱹᱜ ᱵᱮᱥ, ᱛᱤᱱᱟᱹᱜ ᱵᱩᱜᱤ, ᱛᱤᱱᱟᱹᱜ, ᱚᱱᱟ ᱛᱚ ᱱᱤᱛᱚᱝ ᱟᱹᱞᱤᱧ ᱱᱤᱛᱚᱝ ᱵᱟᱫᱚᱞᱜᱚᱲᱟ ᱯᱟᱦᱴᱟ ᱥᱮᱫ ᱠᱷᱚᱱ ᱟᱹᱞᱤᱧ ᱴᱩᱠᱟᱹ ᱢᱟᱨᱰᱤ ᱱᱚᱣᱟ ᱡᱟᱦᱟᱸ ᱯᱨᱤᱱᱴ ᱢᱤᱰᱤᱭᱟ ᱠᱚᱨᱮ ᱪᱟᱞᱟᱜ ᱠᱟᱱᱟ, ᱱᱚᱣᱟ ᱫᱚ ᱟᱹᱞᱤᱧ ᱥᱤᱫᱷᱟᱹ ᱥᱤᱫᱷᱤ ᱱᱚᱣᱟ ᱞᱤᱧ ᱠᱷᱟᱱᱰᱟᱱᱮᱜᱼᱟ ᱡᱮ ᱱᱚᱣᱟ ᱠᱚ ᱯᱨᱤᱱᱴ ᱢᱤᱰᱤᱭᱟ ᱫᱚ ᱢᱟ ᱠᱚ ᱪᱟᱞᱟᱣ ᱟᱠᱟᱱᱟ ᱟᱞᱮ ᱟᱹᱛᱩ, ᱱᱟ ᱠᱚ ᱢᱟᱱᱮ ᱟᱞᱮ ᱥᱟᱞᱟᱜ ᱠᱚ ᱟᱞᱮᱭᱟᱜ ᱯᱟᱠᱷ ᱟᱠᱚᱣᱟᱜ ᱯᱟᱠᱷ ᱠᱚ ᱦᱟᱛᱟᱣ ᱟᱠᱟᱫᱼᱟ, ᱱᱚᱣᱟ ᱯᱟᱠᱷ ᱪᱮᱫ ᱦᱚᱸ ᱵᱟᱝ ᱦᱟᱛᱟᱣ ᱟᱠᱟᱱᱟ᱾ ᱟᱨ ᱱᱚᱣᱟ ᱡᱟᱦᱟᱸ ᱪᱟᱞᱟᱣᱮᱱ 17 ᱛᱟᱹᱨᱤᱠᱷ ᱡᱟᱦᱟᱸ ᱰᱤ ᱥᱤ ᱚᱯᱷᱤᱥ ᱟᱞᱮ ᱰᱩᱢᱩᱨᱤᱭᱟᱹ ᱯᱨᱚᱠᱷᱚᱸᱰ ᱨᱮᱱ ᱡᱟᱦᱟᱸ ᱛᱤᱱᱟᱹᱜ ᱜᱮ ᱵᱚᱦᱤᱥᱠᱨᱤᱛ ᱯᱚᱨᱤᱵᱟᱨ ᱢᱮᱱᱟᱜ ᱞᱮᱭᱟ, 118 ᱯᱚᱨᱤᱵᱟᱨ ᱪᱟᱞᱟᱣ ᱠᱟᱛᱮᱱ ᱚᱸᱰᱮ ᱨᱟᱜ ᱱᱮᱦᱚᱨ ᱠᱮᱜᱼᱟ ᱞᱮ ᱟᱨ ᱠᱚᱢ ᱥᱮ ᱠᱚᱢ ᱫᱤᱱ ᱠᱟᱞᱚᱢ ᱠᱷᱚᱱ ᱞᱮ ᱪᱟᱞᱟᱜ ᱠᱟᱱᱟ᱾ ᱟᱨ ᱱᱚᱣᱟ ᱠᱚ ᱦᱟᱱᱛᱮ ᱱᱟᱛᱮ ᱦᱩᱞᱟᱹ ᱪᱟᱢᱠᱟᱭᱮᱱ ᱠᱷᱟᱹᱛᱤᱨ ᱟᱨ ᱵᱟᱝ ᱟᱞᱮ ᱢᱟᱹᱡᱷᱤ ᱯᱟᱨᱜᱟᱱᱟ ᱢᱟᱦᱟᱞ ᱠᱷᱚᱱ ᱥᱟᱦᱟ ᱟᱠᱟᱱ, ᱭᱟ ᱢᱟᱹᱡᱷᱤ ᱠᱷᱚᱱ ᱢᱤᱫ ᱥᱮᱫ ᱡᱟᱦᱟᱸ ᱞᱮ ᱥᱟᱦᱟ ᱟᱠᱟᱱᱟ, ᱩᱱᱠᱩᱣᱟᱜ ᱫᱩᱠ ᱤᱫᱤ ᱠᱟᱛᱮ ᱚᱸᱰᱮ ᱞᱮ ᱪᱟᱞᱟᱣ ᱞᱮᱱᱟ᱾ ᱟᱫᱚ ᱚᱱᱟ ᱠᱷᱚᱱ ᱜᱩᱨᱞᱟᱹ ᱜᱷᱟᱴᱟ ᱟᱠᱟᱱ ᱛᱮ ᱚᱱᱟ ᱜᱚᱴᱟ ᱠᱚ ᱧᱮᱞ ᱠᱮᱫ ᱛᱮ ᱱᱩᱭ ᱵᱟᱲᱟ ᱵᱟᱹᱵᱩ ᱡᱟᱦᱟᱸᱭ ᱢᱮᱱᱟᱭᱟ ᱥᱩᱜᱽᱱᱟ ᱢᱩᱱᱰᱟ ᱟᱨ ᱚᱱᱟ ᱛᱟᱭᱚᱢ ᱡᱟᱦᱟᱸᱭ ᱱᱤᱞᱮᱥ ᱠᱩᱢᱟᱨ ᱢᱩᱨᱢᱩ ᱵᱤ ᱰᱤ ᱳ ᱥᱟᱦᱮᱵᱽ ᱢᱮᱱᱟᱭᱟ, ᱱᱩᱠᱤᱱ ᱠᱤᱱ ᱪᱟᱞᱟᱣ ᱞᱮᱱ ᱜᱮᱭᱟ᱾ ᱥᱟᱱᱟᱢ ᱟᱹᱛᱩ ᱜᱮ ᱠᱤᱱ ᱪᱟᱞᱟᱣ ᱟᱠᱟᱱᱟ᱾ ᱠᱤᱪᱷᱩ ᱢᱟᱲᱟᱝ 21 ᱛᱟᱹᱨᱤᱠᱷ ᱫᱚ ᱯᱟᱞᱮᱱ ᱩᱥᱛᱤ ᱠᱤᱱ ᱪᱟᱞᱟᱣᱟ ᱟᱨ ᱚᱱᱟ ᱛᱟᱭᱚᱢ ᱫᱟᱥᱟᱰᱤ ᱠᱚᱠᱤᱱ ᱪᱟᱞᱟᱣ ᱞᱮᱱ ᱜᱮᱭᱟ᱾ ᱟᱨ ᱟᱞᱮ ᱴᱷᱮᱱ ᱦᱚᱸᱠᱤᱱ ᱪᱟᱞᱟᱣ ᱞᱮᱱ ᱜᱮᱭᱟ᱾ ᱟᱫᱚ ᱟᱞᱮ ᱴᱷᱮᱱ ᱦᱚᱸ ᱪᱟᱞᱟᱣ ᱠᱟᱛᱮᱱ ᱢᱚᱴᱟᱢᱩᱴᱤ ᱟᱹᱛᱩ ᱦᱚᱲ ᱢᱟ ᱟᱹᱰᱤ ᱜᱟᱱ ᱠᱚ ᱫᱟᱨᱟᱢ ᱫᱟᱜ ᱠᱤᱱᱟ, ᱵᱟᱦᱟ ᱢᱟᱞᱟ ᱛᱮᱠᱚ ᱫᱟᱯᱨᱟᱢ ᱫᱟᱨᱟᱢ ᱠᱮᱫ ᱠᱤᱱ ᱜᱮᱭᱟ᱾ ᱟᱨ ᱡᱟᱦᱟᱱᱟᱜ ᱵᱷᱟᱞᱚ ᱢᱚᱱᱫᱚ ᱠᱚ ᱦᱩᱭᱮᱱ ᱜᱮᱭᱟ᱾ ᱟᱞᱮ ᱫᱚ ᱢᱚᱬᱮ ᱜᱚᱴᱟᱝ ᱯᱚᱨᱤᱵᱟᱨ ᱠᱚ ᱦᱚᱦᱚᱣᱟᱫ ᱞᱮᱭᱟ ᱟᱨ ᱡᱟᱦᱟᱸ ᱴᱷᱚᱥ ᱜᱟᱞᱢᱟᱨᱟᱣ ᱪᱮᱫ ᱦᱚᱸ ᱵᱟᱝ ᱦᱩᱭ ᱞᱮᱱᱟ᱾ ᱟᱨ ᱠᱩᱞᱤ ᱫᱚᱠᱚ ᱠᱩᱞᱤ ᱠᱮᱫ ᱞᱮᱭᱟ, ᱯᱮᱲᱟᱜ ᱯᱮ ᱪᱮ ᱵᱟᱝᱟ? ᱟᱨ ᱯᱮᱲᱟᱜ ᱫᱚᱞᱮ ᱞᱟᱹᱭ ᱠᱮᱫ ᱜᱮᱭᱟ, ᱟᱠᱚ ᱦᱚᱸᱠᱚ ᱢᱮᱱᱟ ᱯᱮᱲᱟ ᱠᱚᱣᱟᱞᱮ᱾ ᱛᱚᱵᱮ ᱯᱮᱲᱟᱜ ᱠᱷᱟᱱ ᱞᱮ ᱟᱞᱮ ᱫᱚ 118 ᱯᱚᱨᱤᱵᱟᱨ ᱡᱟᱦᱟᱸ ᱜᱮ ᱢᱮᱱᱟᱜ ᱠᱚᱣᱟ, ᱢᱤᱫ ᱫᱷᱟᱣ ᱛᱮᱞᱮ ᱯᱮᱲᱟᱜᱼᱟ᱾ ᱡᱩᱫᱤ ᱯᱮᱲᱟ ᱦᱚᱪᱚ ᱨᱮᱭᱟᱜ ᱵᱮᱱ ᱨᱤᱠᱟᱹᱭᱮᱫ ᱠᱷᱟᱱ ᱫᱚ, ᱟᱹᱞᱤᱧᱟᱜ ᱢᱟᱝ ᱚᱱᱟ ᱛᱟᱦᱮᱸ ᱠᱟᱱᱟ᱾ ᱟᱨ ᱡᱟᱦᱟᱸ ᱯᱮᱯᱟᱨ ᱰᱤᱥᱤ ᱞᱮ ᱮᱢ ᱟᱠᱟᱫᱮᱭᱟ, ᱥᱚᱝᱥᱚᱫ ᱞᱮ ᱮᱢ ᱟᱠᱟᱫᱮᱭᱟ, ᱟᱨ ᱡᱟᱦᱟᱸ ᱡᱟᱦᱟᱸ ᱨᱮᱜᱮ ᱞᱮ ᱮᱢ ᱟᱠᱟᱫ, ᱚᱱᱟ ᱠᱚ ᱴᱨᱩ ᱠᱚᱯᱤ ᱪᱮ ᱡᱮᱨᱚᱠᱥ ᱠᱚᱯᱤ ᱫᱚ ᱵᱤᱰᱤᱳ ᱮᱱ ᱦᱤᱞᱳᱜ ᱞᱮ ᱮᱢᱟᱫ ᱫᱮᱭᱟ, ᱟᱞᱮ ᱫᱚ ᱱᱚᱣᱟ ᱢᱟᱫᱽᱫᱷᱚᱢ ᱛᱮᱞᱮ ᱤᱭᱟᱹᱜᱼᱟ ᱢᱮᱱᱛᱮ᱾ ᱟᱫᱚ ᱟᱡ ᱪᱮᱛᱟᱱ ᱠᱚ ᱦᱩᱭ ᱫᱟᱲᱮᱭᱟᱜᱼᱟ, ᱟᱫᱮᱥ ᱫᱟᱵᱟᱣ ᱢᱮᱱᱟᱜ ᱛᱤ ᱛᱮ ᱟᱡ ᱦᱟᱱᱟ ᱱᱟᱣᱟ ᱯᱮᱯᱟᱨ ᱨᱮ ᱚᱞ ᱦᱚᱪᱚᱭᱮᱫᱼᱟᱭ, ᱟᱨ ᱯᱮᱯᱟᱨ ᱵᱟᱞᱟ ᱠᱚ ᱫᱚ ᱵᱟᱠᱚ ᱥᱮᱴᱮᱨ ᱟᱠᱟᱱᱟ᱾ ᱱᱚᱣᱟ ᱠᱚᱫᱚ ᱠᱷᱟᱹᱞᱤ ᱠᱟᱛᱷᱟ ᱠᱟᱱᱟ᱾ ᱟᱨ ᱱᱚᱜᱼᱚᱭ ᱵᱤᱱ ᱧᱮᱞᱮᱫ ᱞᱮᱜᱮᱭᱟ, ᱛᱮᱦᱮᱧ ᱱᱚᱣᱟ ᱵᱷᱟᱜᱟᱵᱟᱱᱫᱤ ᱦᱟᱴ ᱢᱚᱭᱫᱟᱱ ᱨᱮ ᱱᱚᱜᱼᱚᱭ ᱵᱚᱦᱤᱥᱠᱨᱤᱛ ᱯᱚᱨᱤᱵᱟᱨ ᱟᱨᱦᱚᱸ ᱞᱮ ᱡᱟᱣᱨᱟ ᱟᱠᱟᱱ ᱜᱮᱭᱟ᱾ ᱟᱞᱮ ᱱᱮᱭᱟᱭ ᱞᱮ ᱠᱷᱚᱡᱚᱜ ᱠᱟᱱᱟ, ᱟᱨ ᱱᱤᱛᱚᱝ ᱫᱷᱟᱹᱨᱤᱡ ᱱᱮᱭᱟᱭ ᱢᱟ ᱵᱟᱞᱮ ᱧᱟᱢᱮᱫ ᱜᱮᱭᱟ᱾ ᱟᱨ ᱱᱚᱣᱟ ᱨᱮᱭᱟᱜ ᱦᱚᱨ ᱫᱚ ᱟᱹᱰᱤ ᱜᱟᱱ ᱵᱟᱨᱭᱟ ᱯᱮᱭᱟ ᱢᱮᱱᱟᱜ ᱜᱮᱭᱟ, ᱛᱚᱵᱮ ᱮᱱᱦᱚᱸ ᱚᱱᱟ ᱵᱟᱞᱮ ᱟᱯᱱᱟᱣᱮᱫᱼᱟ ᱛᱮᱦᱮᱧ᱾ ᱪᱮᱫᱟᱜ ᱥᱮ ᱟᱵᱚᱣᱟᱜ ᱥᱚᱢᱟᱡᱽ ᱛᱟᱲᱟᱢ ᱯᱟᱨᱚᱢ ᱠᱟᱛᱮᱫ ᱡᱮ ᱟᱞᱮ ᱱᱚᱝᱠᱟ ᱜᱚᱫ ᱠᱟᱜᱼᱟ ᱞᱮ, ᱦᱟᱱᱠᱟ ᱜᱚᱫ ᱠᱟᱜᱼᱟ ᱞᱮ, ᱩᱱᱠᱩ ᱢᱟᱹᱡᱷᱤ ᱵᱟᱵᱟ ᱠᱚ ᱱᱤᱛᱚᱜ ᱫᱷᱟᱹᱨᱤᱡ ᱵᱟᱠᱚ ᱵᱩᱡᱷᱟᱹᱜ ᱠᱟᱱᱟ᱾ ᱦᱩᱭ ᱫᱟᱲᱮᱭᱟᱜᱼᱟ, ᱦᱤᱡᱩᱜ ᱠᱟᱱ ᱫᱤᱱ ᱨᱮ ᱱᱚᱜᱼᱚᱭ ᱞᱮᱴᱟᱨ ᱯᱮᱰ ᱠᱚᱨᱮ, ᱢᱟᱹᱡᱷᱤ ᱢᱟᱦᱟᱞᱟᱜ ᱞᱮᱴᱟᱨ ᱯᱮᱰ ᱠᱚᱨᱮ ᱚᱞ ᱠᱟᱛᱮ, ᱥᱟᱭᱤᱱ ᱥᱤᱜᱽᱱᱮᱪᱟᱨ ᱠᱟᱛᱮ ᱦᱚᱸᱠᱚ ᱢᱤᱫ ᱪᱟᱹᱨᱤᱡ ᱠᱚ ᱥᱟᱦᱟ ᱟᱠᱟᱫ ᱞᱮᱭᱟ᱾ ᱡᱩᱫᱤ ᱟᱞᱮ ᱵᱟᱫᱽᱫᱷᱚ, ᱟᱞᱮ ᱠᱤᱪᱷᱩ ᱫᱤᱱ ᱛᱮᱞᱮ ᱧᱮᱞᱮᱜᱼᱟ, ᱱᱚᱣᱟ ᱠᱚᱨᱮ ᱱᱮᱭᱟᱭ ᱵᱟᱠᱚ ᱫᱩᱲᱩᱵᱼᱟ, ᱵᱟᱠᱚ ᱤᱭᱟᱹᱭᱟ, ᱮᱱᱠᱷᱟᱱ ᱫᱚ ᱟᱞᱮ ᱵᱟᱫᱽᱫᱷᱚ ᱛᱮ, ᱭᱟ ᱛᱚ ᱢᱟᱲᱟᱝ ᱢᱤᱫ ᱫᱷᱟᱣ ᱤᱧ ᱢᱮᱱ ᱞᱮᱫ ᱜᱮᱭᱟ, ᱫᱷᱚᱨᱚᱢ ᱯᱚᱨᱤᱵᱚᱨᱛᱚᱱ, ᱛᱚᱵᱮ ᱫᱷᱚᱨᱚᱢ ᱯᱚᱨᱤᱵᱚᱨᱛᱚᱱ ᱠᱮ ᱥᱟᱛ ᱥᱟᱛ ᱟᱞᱮ, ᱢᱟᱱᱮ, ᱟᱞᱮ ᱠᱳᱨᱴ ᱫᱟᱨᱣᱟᱡᱟ ᱦᱚᱸᱞᱮ ᱠᱷᱟᱴᱠᱷᱟᱴᱟᱣᱟ᱾ ᱟᱪᱪᱷᱟ, ᱱᱚᱣᱟ ᱡᱟᱦᱟᱸ ᱵᱤᱱ ᱞᱟᱹᱭᱮᱫ ᱫᱚ, ᱱᱚᱣᱟ ᱫᱚ ᱦᱟᱸᱜ ᱣᱟᱥᱛᱚᱵᱤᱠ ᱡᱤᱱᱤᱥ ᱡᱟᱦᱟᱸ ᱵᱤᱱ ᱞᱟᱹᱭᱮᱫᱼᱟ ᱥᱮ ᱛᱤᱱᱟᱹᱜ ᱣᱟᱥᱛᱚᱵᱤᱠ ᱵᱟᱝ ᱠᱟᱱᱟ, ᱯᱮᱯᱟᱨ ᱥᱮ ᱢᱤᱰᱤᱭᱟ ᱵᱟᱞᱟ ᱫᱚ ᱵᱟᱠᱚ ᱦᱮᱡᱼᱟ, ᱢᱮᱱᱠᱷᱟᱱ ᱚᱱᱟ ᱠᱚ ᱪᱷᱟᱯᱟ ᱠᱮᱜᱼᱟ᱾ ᱵᱤᱰᱤᱳ ᱥᱟᱦᱮᱵᱽ ᱢᱟ ᱦᱮᱡ ᱞᱮᱱ ᱛᱟᱦᱮᱸᱫ ᱜᱮᱭᱟ, ᱱᱳ ᱰᱟᱣᱩᱴ, ᱢᱮᱱᱠᱷᱟᱱ ᱚᱱᱟ ᱛᱟᱞᱟᱨᱮ ᱪᱮᱫ ᱪᱮᱫ ᱠᱚ ᱦᱩᱭᱮᱱᱟ, ᱯᱩᱨᱟᱹ ᱵᱤᱥᱛᱟᱨ ᱵᱷᱟᱵᱽ ᱛᱮᱵᱤᱱ ᱞᱟᱹᱭᱟ ᱜᱚᱝᱠᱮ᱾ ᱚᱱᱟ ᱛᱟᱞᱟᱨᱮ ᱪᱮᱫ ᱦᱚᱸ ᱵᱟᱝ ᱦᱩᱭ ᱞᱮᱱᱟ᱾ ᱟᱠᱚ ᱥᱟᱞᱟᱜ ᱪᱮᱫ ᱠᱚ ᱜᱟᱞᱢᱟᱨᱟᱣ ᱠᱟᱱᱟ, ᱦᱩᱭ ᱫᱟᱲᱮᱭᱟᱜᱼᱟ ᱟᱫᱷᱟ ᱜᱷᱚᱱᱴᱟ ᱢᱟᱲᱟᱝ ᱨᱮᱠᱤᱱ ᱥᱮᱴᱮᱨ ᱟᱠᱟᱱᱟ, ᱪᱮ 1 ᱜᱷᱚᱱᱴᱟ ᱢᱟᱲᱟᱝ ᱨᱮᱠᱤᱱ ᱥᱮᱴᱮᱨ ᱟᱠᱟᱱᱟ, ᱚᱱᱟ ᱫᱚ ᱵᱟᱹᱞᱤᱧ ᱵᱟᱲᱟᱭᱟ᱾ ᱡᱚᱠᱷᱚᱱ ᱟᱹᱞᱤᱧ ᱠᱚ ᱯᱷᱳᱱᱟᱫ ᱞᱤᱧᱟ, "ᱟᱵᱮᱱ ᱟᱹᱛᱩ ᱦᱚᱲ ᱥᱟᱞᱟᱜ ᱮᱢ ᱫᱩᱲᱩᱵ ᱛᱤᱸᱜᱩᱱᱟ ᱥᱮ ᱵᱟᱝᱟ?" ᱪᱮᱫᱟᱜ ᱫᱩᱲᱩᱵ ᱛᱤᱸᱜᱩᱱᱟᱹᱧ? ᱪᱟᱞᱟᱣ ᱮᱱᱟᱞᱤᱧ, ᱛᱚᱵᱮ ᱟᱞᱮ 15 ᱠᱷᱚᱱ 20 ᱢᱤᱱᱤᱴ ᱜᱮᱞᱮ ᱜᱟᱞᱢᱟᱨᱟᱣ ᱮᱱᱟ᱾ ᱟᱨ ᱜᱟᱞᱢᱟᱨᱟᱣ ᱨᱮ ᱱᱤᱭᱟᱹ ᱜᱮ ᱱᱤᱨᱬᱚᱭ ᱮᱱᱟ ᱡᱮ ᱟᱯᱮ ᱡᱟᱦᱟᱸ ᱛᱤᱥ ᱠᱚᱞᱮ ᱥᱟᱦᱟ ᱟᱠᱟᱫ ᱯᱮᱭᱟ, ᱚᱱᱟ ᱟᱹᱛᱩ ᱦᱚᱲ ᱠᱚ ᱢᱮᱱ ᱠᱮᱜᱼᱟ, ᱟᱯᱮ ᱚᱱᱟ ᱠᱚ ᱮᱢ ᱦᱩᱭᱩᱜ ᱛᱟᱯᱮᱭᱟ ᱯᱷᱟᱭᱤᱱ᱾ ᱟᱞᱮ ᱞᱮ ᱢᱮᱱᱟ, ᱚᱱᱟ ᱯᱷᱟᱭᱤᱱ ᱫᱚ ᱵᱟᱞᱮ ᱮᱢᱟ, ᱟᱯᱮ ᱯᱮ ᱥᱟᱦᱟ ᱟᱠᱟᱫ ᱞᱮᱭᱟ᱾ ᱟᱨ ᱚᱸᱰᱮ ᱜᱮ ᱚᱱᱠᱟ ᱯᱷᱟᱭᱤᱱ ᱫᱚ ᱪᱮᱫ ᱨᱮᱱᱟᱜ ᱯᱷᱟᱭᱤᱱ ᱱᱟᱦᱟᱜ ᱟᱨ ᱛᱤᱱᱟᱹᱜ ᱯᱷᱟᱭᱤᱱ? ᱚᱱᱠᱟ ᱴᱷᱟᱹᱣᱠᱟᱹ ᱵᱟᱠᱚ ᱞᱟᱹᱭ ᱞᱮᱜᱼᱟ, ᱛᱚ ᱵᱤᱰᱤᱳ ᱢᱚᱪᱟᱛᱮ ᱟᱸᱡᱚᱢ ᱮᱱᱟ, ᱡᱟᱦᱟᱸ ᱛᱤᱱᱟᱹᱜ ᱯᱷᱟᱭᱤᱱ ᱱᱩᱠᱩᱣᱟᱜ ᱢᱮᱱᱟᱜᱼᱟ, ᱤᱧ ᱵᱤᱰᱤᱳ ᱢᱮᱱᱟᱜᱼᱟ, ᱤᱧ ᱮᱢᱚᱜᱼᱟ᱾ ᱟᱨ ᱯᱟᱨᱜᱟᱱᱟ ᱞᱚᱠᱷᱚᱱ ᱢᱟᱨᱰᱤ ᱢᱮᱱ ᱠᱮᱜᱼᱟ, ᱟᱞᱮ ᱡᱮᱛᱮ ᱠᱚᱛᱮ ᱞᱮ ᱮᱢᱚᱜᱼᱟ᱾ ᱟᱹᱛᱩ ᱨᱮᱱ ᱠᱚ ᱢᱮᱱᱟ, ᱵᱟᱝᱟ, ᱱᱩᱠᱩ ᱜᱮᱠᱚ ᱮᱢᱚᱜ ᱢᱟ᱾ ᱟᱨ ᱚᱱᱟ ᱯᱷᱟᱭᱤᱱ ᱠᱚᱫᱚ ᱚᱱᱟ ᱤᱭᱟᱹ ᱛᱮᱜᱮ ᱛᱟᱢ ᱚᱱᱟ ᱦᱚᱭ ᱫᱟᱜ ᱞᱮᱠᱟ ᱦᱮᱡ ᱮᱱᱟ, ᱟᱹᱭᱩᱵ ᱦᱚᱸ ᱟᱹᱭᱩᱵ ᱮᱱᱟ, ᱚᱱᱠᱟᱛᱮ ᱰᱤᱥᱢᱤᱥ ᱮᱱᱟ, ᱯᱷᱳᱴᱳ ᱵᱟᱲᱟᱭᱮᱱᱟᱞᱮ᱾ ᱟᱨ ᱛᱟᱭᱚᱢ ᱫᱚ ᱵᱤᱰᱤᱳ ᱠᱚ ᱥᱟᱞᱟᱜ ᱡᱚᱦᱟᱨ ᱵᱟᱲᱟ ᱠᱟᱛᱮ ᱛᱟᱭᱚᱢ ᱫᱚ ᱦᱟᱱᱛᱮ ᱢᱟᱱᱮ ᱱᱟᱛᱮ ᱯᱩᱨᱟᱹᱯᱩᱨᱤ ᱯᱮ ᱡᱚᱦᱟᱨ ᱫᱚᱯᱮ ᱡᱚᱦᱟᱨ ᱠᱮᱜᱼᱟ? ᱵᱤᱰᱤᱳ ᱥᱟᱞᱟᱜ ᱞᱮ ᱡᱚᱦᱟᱨ ᱠᱮᱜᱼᱟ᱾ ᱮᱱᱠᱷᱟᱱ ᱡᱚᱦᱟᱨ ᱠᱮᱜᱼᱟ ᱯᱮ, ᱢᱟᱱᱮ ᱩᱱᱤ ᱢᱟ ᱢᱚᱱᱮ ᱠᱮᱜᱼᱟ ᱡᱮ ᱵᱟᱝ, ᱟᱯᱮ ᱦᱚᱸᱯᱮ ᱢᱤᱞᱟᱹᱣ ᱮᱱᱟ, ᱚᱱᱟᱛᱮ ᱯᱮ ᱡᱚᱦᱟᱨ ᱠᱮᱜᱼᱟ᱾ ᱟᱨ ᱟᱹᱭᱩᱵ ᱛᱟᱨᱟ ᱠᱷᱚᱱ ᱜᱮ ᱜᱤᱫᱽᱨᱟᱹ ᱠᱚᱠᱚ ᱪᱟᱞᱟᱣ ᱮᱱᱟ ᱫᱚᱠᱟᱱ ᱠᱚ, ᱛᱟᱭᱚᱢ ᱫᱚᱠᱟᱱ ᱦᱚᱸ ᱨᱚᱲ ᱥᱟᱰᱮ ᱦᱚᱸ ᱵᱟᱝᱟ, ᱫᱚᱠᱟᱱ ᱦᱚᱸ ᱵᱟᱠᱚ ᱮᱢᱟᱜ ᱞᱮᱭᱟ᱾ ᱟᱨ ᱵᱟᱠᱷᱟᱱ ᱱᱤᱛᱚᱜ ᱫᱷᱟᱹᱨᱤᱡ ᱟᱹᱵᱤᱱ ᱦᱚᱸᱵᱤᱱ ᱪᱟᱞᱟᱣ ᱫᱟᱲᱮᱭᱟᱜᱼᱟ, ᱢᱟᱹᱡᱷᱤ ᱥᱟᱞᱟᱜ ᱵᱤᱱ ᱧᱟᱯᱟᱢ ᱫᱟᱲᱮᱭᱟᱜᱼᱟ᱾ ᱱᱚᱜᱼᱚ ᱱᱚᱝᱠᱟ ᱡᱩᱫᱤ ᱟᱞᱮ ᱢᱮᱥᱟ ᱠᱟᱞᱮᱭᱟ ᱠᱚ ᱦᱩᱱᱟᱹᱝ, ᱤᱱᱟᱹ ᱠᱷᱟᱱ ᱢᱟ ᱦᱩᱱᱟᱹᱝ ᱫᱚᱠᱟᱱ ᱠᱚᱨᱮ ᱠᱚ ᱮᱢᱟ ᱞᱮᱜᱮᱭᱟ᱾ ᱯᱟᱨᱜᱟᱱᱟ ᱵᱟᱵᱟᱣᱟᱜ ᱡᱟᱦᱟᱸ ᱫᱚ ᱛᱚᱨᱚᱯ ᱯᱟᱨᱜᱟᱱᱟ ᱵᱟᱵᱟᱣᱟᱜ ᱦᱚᱸ ᱞᱟᱹᱭ ᱱᱚᱝᱠᱟ ᱠᱟᱱᱟ ᱡᱮ ᱵᱟᱝᱟ, ᱡᱩᱜᱽᱥᱟᱞᱟᱭ ᱛᱚᱨᱚᱯ ᱯᱟᱨᱜᱟᱱᱟ ᱡᱟᱦᱟᱸ ᱞᱤᱧ ᱠᱩᱞᱤ ᱞᱮᱫᱮ ᱛᱟᱦᱮᱸᱜᱼᱟ, ᱩᱱᱤ ᱞᱟᱹᱭᱮᱫᱼᱟ ᱱᱚᱝᱠᱟ, ᱡᱩᱫᱤ ᱡᱟᱦᱟᱸᱭ ᱢᱤᱫ ᱦᱚᱲ ᱠᱚ ᱢᱤᱫ ᱫᱤᱱ ᱥᱮ ᱠᱚ ᱪᱟᱨᱮᱡ ᱟᱠᱟᱫᱮᱭᱟ, ᱢᱤᱫ ᱪᱟᱨᱮᱡ ᱟᱠᱟᱫᱮᱭᱟ ᱠᱚ, ᱦᱟᱹᱴᱤᱧ ᱟᱠᱟᱫᱮᱭᱟ ᱠᱚ, ᱩᱱᱤ ᱦᱚᱲ ᱡᱩᱫᱤ ᱩᱱᱤ ᱥᱟᱞᱟᱜ ᱨᱚᱲ ᱨᱚᱯᱚᱲ ᱵᱟᱝ ᱦᱩᱭᱩᱜ ᱠᱟᱱᱟ, ᱩᱱᱤ ᱫᱟᱜ ᱧᱩ ᱵᱟᱭ ᱫᱟᱲᱮᱭᱟᱜ ᱠᱟᱱᱟ, ᱫᱚᱠᱟᱱ ᱨᱮ ᱵᱟᱭ ᱮᱢ ᱫᱟᱲᱮᱭᱟᱜ ᱠᱟᱱᱟ, ᱪᱤᱠᱟᱹᱛᱮ ᱵᱟᱧᱪᱟᱣ ᱢᱮᱱᱟᱭᱟ? ᱚᱱᱟ ᱢᱤᱫᱴᱟᱝ ᱠᱩᱠᱞᱤ ᱦᱤᱡᱩᱜ ᱠᱟᱱᱟ᱾ ᱜᱚᱢᱠᱮ, ᱟᱹᱵᱤᱱ ᱛᱤᱱᱟᱹᱜ ᱟᱱᱟᱴ ᱨᱮ ᱚᱱᱟ ᱢᱮᱱᱟᱜ ᱵᱤᱱᱟ? ᱟᱞᱮ ᱧᱮᱞ ᱵᱤᱱ, ᱫᱚᱠᱟᱱ ᱨᱮ ᱠᱚ ᱮᱢᱟᱞᱮ ᱠᱟᱱᱟ ᱟᱨ ᱫᱟᱜ ᱫᱚ ᱦᱟᱸᱰᱮ ᱱᱟᱰᱮ ᱢᱮᱱᱟᱜ ᱛᱟᱞᱮᱭᱟ, ᱟᱯᱟᱱ ᱟᱹᱯᱤᱱᱟᱜ ᱦᱚᱸ ᱠᱩᱧ ᱠᱚ ᱢᱮᱱᱟᱜ ᱜᱮᱭᱟ, ᱚᱱᱟ ᱠᱚᱫᱚ ᱮᱥᱮᱫ ᱮᱯᱮᱥᱮᱫ ᱫᱚ ᱵᱟᱭ ᱪᱟᱞᱟᱜ ᱠᱟᱱᱟ᱾ ᱛᱚᱵᱮ ᱨᱚᱲ ᱨᱚᱯᱚᱲ ᱫᱚ ᱦᱟᱱᱠᱟ ᱱᱟᱝᱠᱟ ᱨᱚᱲ ᱥᱤᱬᱤᱡᱮᱫ ᱠᱚᱣᱟ ᱠᱚ᱾ ᱟᱞᱮ ᱨᱮᱱ ᱠᱩᱲᱤ ᱜᱤᱫᱽᱨᱟᱹ ᱠᱚ ᱡᱟᱦᱟᱸ ᱜᱷᱟᱴ ᱨᱮᱠᱚ ᱩᱢᱩᱜ ᱠᱟᱱᱟ, ᱥᱤᱱᱟᱹᱱ ᱜᱷᱟᱴ ᱠᱚ ᱵᱮᱱᱟᱣ ᱠᱟᱱᱟ, ᱚᱸᱰᱮ ᱫᱚ ᱟᱹᱰᱤ ᱥᱟᱸᱜᱮ ᱥᱟᱸᱜᱮ ᱡᱩᱫᱤ ᱟᱠᱚ ᱠᱚ ᱛᱟᱦᱮᱱᱟ, ᱟᱞᱮ ᱟᱹᱰᱤ ᱠᱚ ᱨᱚᱲ ᱥᱤᱬᱤᱡᱮᱫ ᱠᱚᱣᱟ᱾ ᱟᱨ ᱥᱠᱩᱞ ᱠᱚᱨᱮ ᱜᱤᱫᱽᱨᱟᱹ ᱠᱚᱦᱚᱸ ᱠᱚ ᱨᱚᱲ ᱥᱤᱬᱤᱡᱮᱫ ᱠᱚᱣᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱦᱩᱭ ᱫᱟᱲᱮᱭᱟᱜᱼᱟ ᱯᱟᱨᱜᱟᱱᱟ ᱵᱟᱵᱟ ᱩᱱᱠᱩ ᱢᱟᱹᱡᱷᱤ ᱠᱚ ᱢᱟᱱᱮ ᱩᱠᱩ ᱨᱮᱱᱟᱜ ᱪᱮᱥᱴᱟᱭᱮᱫᱼᱟ, ᱡᱟᱦᱟᱸ ᱱᱚᱣᱟ ᱠᱚ ᱵᱟᱹᱲᱤᱡ ᱟᱠᱟᱫᱼᱟ ᱪᱮ ᱟᱞᱮ ᱞᱮ ᱵᱟᱹᱲᱤᱡ ᱟᱠᱟᱫᱼᱟ, ᱱᱚᱣᱟ ᱠᱚ ᱵᱤᱪᱟᱹᱨ ᱵᱟᱭ ᱥᱟᱱᱟᱭᱮᱫ ᱠᱚᱣᱟ, ᱮᱱᱠᱷᱟᱱ ᱱᱚᱣᱟ ᱟᱞᱮ ᱚᱱᱟᱛᱮ ᱞᱮ ᱞᱟᱲᱟᱜ ᱠᱟᱱᱟ, ᱱᱤᱛᱚᱜ ᱱᱮᱭᱟᱭ ᱞᱟᱹᱜᱤᱫ ᱞᱮ ᱞᱟᱲᱟᱜ ᱠᱟᱱᱟ᱾ ᱴᱷᱤᱠ ᱜᱮᱭᱟ, ᱛᱚᱵᱮ ᱠᱷᱟᱱ ᱵᱤᱪᱟᱹᱨ ᱟᱯᱮ ᱱᱮᱭᱟᱭ ᱞᱟᱹᱜᱤᱫ ᱯᱮ ᱞᱟᱲᱟᱜ ᱠᱟᱱᱟ, ᱚᱠᱟ ᱞᱟᱭᱤᱱ ᱛᱮᱯᱮ ᱪᱟᱞᱟᱜᱼᱟ? ᱟᱵᱚᱣᱟᱜ ᱥᱟᱢᱟᱡᱤᱠ ᱵᱮᱵᱚᱥᱛᱷᱟ ᱛᱮ ᱥᱮ ᱱᱚᱣᱟ ᱟᱵᱚ ᱫᱤᱠᱩ ᱠᱚᱣᱟᱜ ᱰᱟᱦᱟᱨ ᱛᱮ? ᱧᱮᱞ ᱵᱤᱱ, ᱫᱤᱠᱩ ᱠᱚᱣᱟᱜ ᱰᱟᱦᱟᱨ ᱢᱟ ᱪᱟᱞᱟᱜ ᱢᱟ ᱵᱟᱝ ᱥᱟᱱᱟ ᱠᱟᱱᱟ, ᱛᱚᱵᱮ ᱱᱤᱛᱚᱝ ᱵᱟᱫᱽᱫᱷᱚ ᱟᱠᱟᱱᱟᱞᱮ᱾ ᱱᱤᱛᱚᱜ ᱡᱚᱠᱷᱚᱱ ᱧᱮᱞᱮᱫᱼᱟ ᱞᱤᱧ 30 ᱥᱟᱞ ᱠᱚᱨᱮ ᱠᱷᱚᱱᱟᱜ ᱵᱟᱦᱤᱥᱠᱟᱨ ᱠᱚ ᱢᱮᱱᱟᱜ ᱠᱚᱣᱟ, ᱮᱱᱠᱷᱟᱱ ᱛᱚᱨᱚᱯ ᱯᱟᱨᱜᱟᱱᱟ ᱠᱚ ᱱᱩᱠᱩ ᱢᱟ ᱯᱟᱨᱟᱢᱯᱚᱨᱤᱠ ᱜᱚᱲᱚᱢ ᱦᱟᱲᱟᱢ ᱵᱤᱫᱟᱹᱞ, ᱫᱟᱫᱟ ᱦᱟᱲᱟᱢ ᱵᱤᱫᱟᱹᱞ ᱠᱷᱚᱱ ᱢᱮᱱᱟᱜ ᱠᱚᱣᱟ ᱱᱤᱛᱚᱝ ᱫᱷᱟᱹᱨᱤᱡ᱾ ᱮᱱᱠᱷᱟᱱ 30 ᱥᱟᱞ ᱦᱩᱭᱮᱱ ᱠᱷᱟᱱ ᱟᱹᱵᱤᱱ ᱜᱮ ᱴᱷᱤᱠᱟᱹ ᱫᱟᱲᱮᱭᱟᱜ ᱠᱟᱱᱟ ᱵᱤᱱ, ᱟᱨ ᱟᱹᱵᱤᱱᱟᱜ ᱤᱭᱩᱴᱩᱵᱽ ᱢᱟᱫᱽᱫᱷᱚᱢ ᱛᱮ ᱫᱤᱥᱚᱢ ᱦᱚᱲ ᱠᱚᱞᱤᱧ ᱢᱮᱛᱟᱣ ᱠᱟᱱᱟ, ᱱᱚᱝᱠᱟ 30 ᱥᱟᱞ ᱠᱷᱚᱱ ᱵᱟᱦᱤᱥᱠᱟᱨ ᱨᱮ ᱢᱮᱱᱟᱜ ᱠᱚᱣᱟ, ᱭᱟ ᱛᱚ ᱦᱟᱯᱛᱟ ᱦᱟᱯᱛᱟ ᱵᱩᱨᱩ ᱠᱚᱨᱮ ᱡᱟᱹᱯᱤᱫ ᱠᱟᱛᱮ ᱠᱚ ᱛᱟᱦᱮᱱ ᱠᱟᱱᱟ, ᱦᱟᱹᱛᱭᱟᱹᱨ ᱟᱛᱮᱱ ᱟᱹᱛᱩ ᱨᱮᱠᱚ ᱫᱟᱬᱟ ᱵᱟᱲᱟᱜᱼᱟ᱾ ᱡᱮᱢᱚᱱ ᱛᱮ ᱢᱟᱨᱟᱝ ᱥᱚᱸᱜᱷᱟ ᱟᱹᱛᱩ ᱠᱚᱨᱮ ᱱᱚᱣᱟ ᱧᱮᱞ ᱮᱱᱟ᱾ ᱟᱫᱚ ᱱᱩᱱᱟᱹᱜ ᱨᱚᱰᱚᱡ ᱠᱚᱪᱞᱚᱱ ᱠᱟᱛᱮ ᱢᱮᱱᱟᱜ ᱞᱮᱭᱟ, ᱮᱱᱠᱷᱟᱱ ᱟᱞᱮ ᱱᱚᱣᱟ ᱥᱚᱢᱟᱡᱽ ᱥᱟᱶᱛᱟ ᱛᱟᱞᱟ ᱨᱮᱢᱟ ᱛᱟᱦᱮᱱ ᱥᱟᱱᱟᱭᱮᱫ ᱞᱮᱜᱮ, ᱟᱫᱚ ᱵᱟᱫᱽᱫᱷᱚ ᱛᱮ ᱱᱤᱛᱚᱝ ᱦᱩᱭ ᱫᱟᱲᱮᱭᱟᱜᱼᱟ ᱫᱤᱠᱩ ᱚᱲᱟᱜ ᱦᱚᱸᱞᱮ ᱛᱟᱲᱟᱢᱟ᱾ ᱚᱲᱟᱜ ᱠᱷᱚᱱ ᱢᱟ ᱵᱟᱠᱚ ᱞᱟᱜᱟᱭᱮᱫ ᱯᱮᱭᱟ, ᱵᱩᱨᱩ ᱨᱮ ᱪᱮᱫᱟᱜ ᱯᱮ ᱡᱟᱹᱯᱤᱫᱮᱜᱼᱟ? ᱦᱟᱹᱛᱭᱟᱹᱨ ᱟᱛᱮ ᱠᱚ ᱫᱟᱬᱟ ᱵᱟᱲᱟᱜᱼᱟ, ᱠᱩᱞᱦᱤ ᱠᱩᱞᱦᱤ ᱛᱮᱠᱚ ᱫᱟᱬᱟ ᱵᱟᱲᱟᱜᱼᱟ, ᱱᱚᱝᱠᱟ ᱦᱩᱭᱩᱜ ᱠᱟᱱᱟ᱾ ᱟᱪᱪᱷᱟ, ᱛᱚ ᱱᱚᱣᱟ ᱠᱚᱫᱚ ᱟᱹᱞᱤᱧ ᱵᱟᱹᱞᱤᱧ ᱠᱷᱚᱸᱰᱚᱱ ᱫᱟᱲᱮᱭᱟᱜᱼᱟ, ᱵᱟᱹᱞᱤᱧ ᱞᱟᱹᱭ ᱫᱟᱲᱮᱭᱟᱜᱼᱟ ᱛᱤᱱᱟᱹᱜ ᱥᱟᱹᱨᱤ ᱛᱤᱱᱟᱹᱜ ᱮᱲᱮ, ᱪᱮᱫ ᱦᱩᱭ ᱠᱟᱱᱟ ᱪᱮᱫ ᱫᱚ ᱵᱟᱝᱟ᱾ ᱱᱩᱠᱩ ᱱᱚᱝᱠᱟ ᱠᱚ ᱞᱟᱹᱭᱮᱫ ᱛᱟᱵᱚᱱᱟ, ᱱᱚᱝᱠᱟ ᱠᱚ ᱚᱯᱤᱱᱤᱭᱚᱱ ᱟᱠᱚᱣᱟᱜ ᱠᱚ ᱮᱢᱮᱫ ᱛᱟᱵᱚᱱᱟ᱾ ᱛᱚ ᱮᱱᱠᱷᱟᱱ ᱟᱞᱮ ᱟᱹᱛᱩ ᱨᱮᱭᱟᱜ ᱫᱚ ᱵᱟᱭ ᱦᱩᱭ ᱠᱟᱱᱟ ᱱᱚᱝᱠᱟ ᱫᱚ, ᱛᱚᱵᱮ ᱟᱞᱮ ᱟᱹᱛᱩ ᱨᱮᱫᱚ ᱵᱟᱭ ᱦᱩᱭ ᱠᱟᱱᱟ, ᱛᱚᱵᱮ ᱮᱴᱟᱜ ᱟᱹᱛᱩ ᱠᱚᱨᱮ ᱡᱟᱦᱟᱸ ᱦᱩᱭᱩᱜ ᱠᱟᱱᱟ, ᱢᱟᱨᱟᱝ ᱥᱚᱸᱜᱷᱟ ᱨᱮ ᱦᱩᱭᱱᱟ, ᱡᱟᱦᱟᱸ ᱢᱟᱨᱟᱝ ᱥᱚᱸᱜᱷᱟ, ᱟᱪᱪᱷᱟ᱾ ᱛᱚ ᱵᱟᱫᱚᱞᱜᱚᱲᱟ ᱟᱹᱛᱩ ᱨᱮᱫᱚ ᱫᱚ ᱵᱟᱝ ᱠᱟᱱᱟ ᱱᱚᱣᱟ ᱫᱚ᱾ ᱡᱟᱠ, ᱢᱟᱱᱮ ᱱᱩᱠᱩ ᱡᱟᱦᱟᱸ ᱟᱠᱚᱣᱟᱜ 118 ᱴᱤ ᱯᱚᱨᱤᱵᱟᱨ ᱵᱷᱤᱛᱤᱨ ᱨᱮᱜᱮ ᱱᱚᱣᱟ ᱠᱚ ᱦᱩᱭᱩᱜ ᱠᱟᱱᱟ, ᱱᱚᱣᱟ ᱡᱟᱦᱟᱸ ᱞᱮᱠᱟ ᱠᱚ ᱞᱟᱹᱭ ᱦᱚᱪᱚᱭᱮᱫ ᱛᱟᱵᱚᱱᱟ᱾ ᱛᱚ ᱮᱱᱠᱷᱟᱱ ᱱᱚᱜᱼᱚᱭ ᱯᱮ ᱟᱸᱡᱚᱢ ᱠᱮᱫ ᱛᱟᱵᱚᱱ ᱜᱮᱭᱟ, ᱡᱟᱦᱟᱸ ᱱᱩᱭ ᱜᱚᱢᱠᱮ ᱞᱟᱹᱭ ᱠᱮᱫ ᱛᱟᱵᱚᱱᱟᱭ, ᱤᱧ ᱞᱟᱹᱭ ᱟᱯᱮ ᱠᱟᱹᱱᱟᱹᱧ, ᱟᱯᱮ ᱥᱟᱞᱟᱜ ᱤᱧ ᱢᱤᱫᱴᱟᱝ ᱣᱟᱫᱟᱧ ᱮᱢᱮᱜᱼᱟ ᱡᱮ ᱵᱟᱝ ᱤᱧ ᱢᱟᱹᱡᱷᱤ ᱦᱟᱲᱟᱢ ᱥᱟᱶ ᱱᱤᱦᱟᱹᱛᱤᱧ ᱜᱟᱯᱟᱞᱢᱟᱨᱟᱣ ᱜᱮᱭᱟ ᱱᱟᱜ᱾ ᱛᱟᱵᱚ ᱟᱵᱚ ᱠᱚᱱᱴᱤᱱᱤᱭᱩ ᱛᱟᱦᱮᱱ ᱛᱟᱵᱚᱱ ᱯᱮ᱾ ᱢᱤᱫ ᱫᱤᱱ ᱨᱮᱱᱟᱜ ᱯᱷᱚᱭᱥᱟᱞᱟ ᱨᱮᱱᱟᱜ ᱡᱤᱱᱤᱥ ᱫᱚ ᱵᱟᱝ ᱠᱟᱱᱟ, ᱡᱟᱦᱟᱸ ᱥᱚᱸᱜᱮ ᱛᱮ ᱯᱷᱚᱭᱥᱟᱞᱟ, ᱚᱱᱟ ᱥᱚᱸᱜᱮ ᱛᱮ ᱨᱟᱹᱯᱩᱫ ᱫᱟᱲᱮᱭᱟᱜᱼᱟ᱾ ᱛᱚ ᱚᱱᱟ ᱠᱟᱨᱚᱱ ᱛᱮᱜᱮ ᱱᱚᱣᱟ ᱫᱚ ᱦᱤᱡᱩᱜ ᱠᱟᱱ ᱫᱤᱱ ᱨᱮ ᱱᱩᱠᱩ ᱫᱚ ᱟᱵᱚ ᱥᱟᱶᱛᱟ ᱛᱟᱞᱟ ᱨᱮᱱ ᱦᱚᱲ ᱠᱟᱱ ᱜᱮᱭᱟ, ᱟᱨ ᱫᱚᱦᱚ ᱫᱚ ᱥᱟᱶᱛᱟ ᱨᱮᱜᱮ ᱵᱚᱱ ᱫᱚᱦᱚ ᱠᱚᱣᱟ᱾ ᱱᱩᱠᱩ ᱫᱚ ᱮᱴᱟᱜ ᱥᱮᱱ ᱫᱚ ᱵᱟᱵᱚᱱ ᱪᱟᱞᱟᱣ ᱦᱚᱪᱚ ᱟᱠᱚᱣᱟ, ᱪᱮᱫᱟᱜ ᱥᱮ ᱱᱤᱛᱚᱜ ᱮᱢᱱᱮ ᱛᱮᱜᱮ ᱦᱚᱲ ᱵᱚᱱ ᱦᱟᱹᱴᱤᱧ ᱪᱟᱵᱟᱜ ᱠᱟᱱᱟ᱾ ᱛᱚ ᱴᱷᱤᱠ ᱜᱮᱭᱟ᱾ ᱱᱚᱣᱟ ᱦᱚᱸ ᱟᱹᱞᱤᱧ ᱟᱯᱮᱭᱟᱜ ᱤᱭᱩᱴᱩᱵᱽ ᱢᱟᱫᱽᱫᱷᱚᱢ ᱛᱮᱞᱤᱧ ᱞᱟᱹᱭ ᱠᱟᱜ ᱠᱟᱱᱟ ᱡᱮ ᱟᱹᱞᱤᱧ ᱫᱚ ᱛᱮᱠᱟᱨ ᱛᱮᱠᱟᱨ ᱯᱩᱱ ᱫᱷᱟᱣ ᱠᱚ ᱮᱠᱟᱜᱷᱩᱨᱤᱭᱟᱹ ᱟᱠᱟᱫ ᱞᱤᱧᱟ᱾ ᱟᱹᱞᱤᱧ ᱯᱩᱱ ᱫᱷᱟᱣ ᱮᱠᱟᱜᱷᱩᱨᱤᱭᱟᱹ ᱟᱠᱟᱫ ᱞᱤᱧᱟ ᱠᱚ, ᱛᱚᱵᱮ ᱛᱮᱦᱮᱧ ᱫᱷᱟᱹᱨᱤᱡ ᱢᱟᱱᱮ ᱡᱟᱦᱟᱸ ᱛᱤᱱᱟᱹᱜ ᱜᱮ ᱢᱤᱰᱤᱭᱟ, ᱟᱹᱞᱤᱧ ᱯᱨᱤᱱᱴ ᱢᱤᱰᱤᱭᱟ ᱠᱚ ᱪᱮ ᱤᱴᱤᱵᱷᱤ ᱠᱚ ᱪᱮ ᱱᱚᱣᱟ ᱟᱡᱽ ᱛᱟᱠ ᱠᱚ ᱯᱩᱨᱟᱹ ᱴᱟᱴᱟ ᱠᱚᱨᱮ ᱠᱷᱚᱱ ᱞᱤᱧ ᱟᱹᱜᱩ ᱟᱠᱟᱫ ᱠᱚᱣᱟ, ᱟᱹᱜᱩ ᱠᱟᱛᱮ ᱵᱟᱫᱚᱞ ᱟᱹᱛᱩ ᱨᱮ ᱢᱟᱹᱡᱷᱤ ᱥᱟᱞᱟᱜ ᱱᱚᱝᱠᱟ ᱠᱮᱢᱨᱟ ᱠᱚ ᱢᱟᱨᱟᱝ ᱢᱟᱨᱟᱝ ᱠᱚ ᱡᱚᱥ ᱟᱠᱟᱫ ᱠᱚᱣᱟ, ᱩᱱᱠᱩ ᱥᱟᱢᱟᱝ ᱨᱮᱫᱚ ᱵᱟᱝ ᱜᱮᱠᱚ ᱞᱟᱹᱭᱟ᱾ ᱡᱟᱦᱟᱸ ᱛᱤᱱᱟᱹᱜ ᱢᱟᱨᱟᱝ ᱢᱟᱨᱟᱝ ᱵᱤᱪᱟᱹᱨᱤᱭᱟᱹ ᱠᱚ ᱪᱟᱞᱟᱜᱼᱟ, ᱩᱱᱠᱩ ᱥᱟᱢᱟᱝ ᱨᱮᱫᱚ ᱵᱟᱝ ᱜᱮᱠᱚ ᱞᱟᱹᱭᱟ, ᱟᱨ ᱱᱟᱛᱮ ᱫᱚ ᱟᱞᱮ ᱠᱚ ᱨᱚᱰᱚᱡ ᱠᱚᱪᱞᱚᱱ ᱜᱮᱭᱟ᱾ ᱛᱚ ᱱᱚᱣᱟ ᱢᱟ ᱛᱟᱵᱚᱱ ᱚᱯᱷ ᱠᱮᱢᱨᱟ ᱨᱮᱱᱟᱜ ᱢᱟᱢᱞᱟ ᱠᱟᱱᱟ᱾ ᱚᱯᱷ ᱠᱮᱢᱨᱟ ᱨᱮᱱᱟᱜ ᱢᱟᱢᱞᱟ ᱫᱚ ᱪᱤᱠᱟᱹᱢ ᱞᱟᱹᱭ ᱫᱟᱲᱮᱭᱟᱜᱼᱟ, ᱪᱤᱠᱟᱹᱢ ᱵᱩᱡᱷᱟᱹᱣ ᱫᱟᱲᱮᱭᱟᱜᱼᱟ, ᱪᱤᱠᱟᱹᱢ ᱧᱮᱞ ᱧᱟᱢ ᱫᱟᱲᱮᱭᱟᱜᱼᱟ? ᱱᱚᱣᱟ ᱠᱚᱫᱚ ᱵᱟᱵᱚᱱ ᱠᱷᱚᱸᱰᱚᱱ ᱫᱟᱲᱮᱭᱟᱜᱼᱟ ᱱᱟᱜ ᱟᱵᱚ ᱫᱚ᱾ ᱚᱯᱷ ᱠᱮᱢᱨᱟ ᱨᱮᱱᱟᱜ ᱫᱚ ᱥᱤᱟᱭᱰᱤ ᱞᱮᱠᱟ ᱱᱚᱣᱟ ᱠᱚᱫᱚ, ᱚᱱᱟ ᱠᱚᱨᱮ ᱡᱩᱫᱤ ᱡᱟᱦᱟᱸᱭ ᱠᱚ ᱢᱮᱱᱟᱜ ᱠᱚ ᱠᱷᱟᱱ ᱩᱱᱠᱩ ᱠᱚ ᱞᱟᱹᱭ ᱫᱟᱲᱮᱭᱟᱜᱼᱟ᱾ ᱴᱷᱤᱠ ᱜᱮᱭᱟ ᱛᱚᱵᱮ, ᱛᱚᱵᱮ ᱟᱨ ᱡᱩᱫᱤ ᱱᱚᱣᱟ ᱨᱮ ᱟᱯᱮ ᱥᱟᱹᱨᱤᱜᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱚᱱᱟ ᱯᱟᱨᱫᱟ ᱯᱷᱟᱥ ᱥᱟᱱᱟᱭᱮᱫ ᱯᱮ, ᱮᱱᱠᱷᱟᱱ ᱟᱯᱮ ᱱᱤᱛᱚᱝ ᱡᱟᱦᱟᱸ ᱞᱮᱠᱟ ᱦᱩᱭᱩᱜ ᱠᱟᱱᱟ ᱱᱤᱭᱟᱹ ᱵᱚᱸᱜᱟ ᱵᱩᱨᱩ ᱨᱮ, ᱡᱟᱦᱟᱸ ᱞᱮᱠᱟ ᱮᱨᱚᱜ ᱵᱚ ᱵᱚᱸᱜᱟᱜᱼᱟ, ᱭᱟ ᱛᱚ ᱟᱹᱥᱟᱹᱲᱤᱭᱟᱹ ᱵᱚᱸᱜᱟᱜᱼᱟ, ᱭᱟ ᱛᱚ ᱡᱟᱦᱟᱱᱟᱜ ᱵᱚᱸᱜᱟ ᱵᱩᱨᱩ ᱨᱮ ᱟᱯᱮ ᱱᱚᱣᱟ ᱡᱟᱦᱟᱸ ᱛᱤᱱᱟᱹᱜ 11ᱴᱤ ᱟᱹᱛᱩ ᱨᱮ ᱡᱩᱫᱤ ᱱᱤᱛᱚᱜ ᱟᱯᱮ ᱱᱚᱣᱟ ᱠᱮᱢᱨᱟ ᱨᱮᱯᱮ ᱧᱮᱞᱮᱫ ᱠᱚᱜᱮ, ᱟᱞᱮᱭᱟᱜ ᱧᱩᱛᱩᱢ ᱠᱚ ᱵᱟᱲᱟᱭᱟ, ᱡᱮᱛᱮ ᱡᱤᱱᱤᱥ ᱚᱸᱰᱮ ᱯᱮᱯᱟᱨ ᱠᱚᱞᱮ ᱮᱢ ᱟᱠᱟᱫ ᱯᱮᱭᱟ᱾ ᱡᱩᱫᱤ ᱥᱟᱹᱨᱤᱜᱮ ᱭᱟ ᱛᱚ ᱟᱯᱮ ᱱᱚᱣᱟ ᱡᱟᱦᱟᱸ ᱢᱮᱱᱟᱜᱼᱟ ᱟᱵᱚ ᱢᱟᱹᱡᱷᱤ ᱢᱟᱦᱟᱞ ᱯᱟᱨᱜᱟᱱᱟ ᱥᱮᱫ ᱠᱷᱚᱱ ᱡᱟᱦᱟᱸ ᱤᱭᱟᱹ ᱠᱷᱟᱛᱟ ᱯᱩᱛᱷᱤᱱ ᱪᱟᱞᱟᱜ ᱠᱟᱱᱟ, ᱱᱚᱣᱟ ᱠᱚᱨᱮ ᱯᱮ ᱧᱮᱞ ᱫᱟᱲᱮᱭᱟᱜᱼᱟ ᱟᱞᱮᱭᱟᱜ ᱥᱟᱭᱤᱱ ᱢᱮᱱᱟᱜᱼᱟ ᱪᱮ ᱵᱟᱝᱟ, ᱭᱟ ᱛᱚ ᱡᱟᱦᱮᱨ ᱵᱚᱸᱜᱟ ᱨᱮᱯᱮ ᱧᱮᱞ ᱫᱟᱲᱮᱭᱟᱜᱼᱟ ᱟᱞᱮᱭᱟᱜ ᱥᱟᱹᱨᱤ ᱜᱮᱠᱚ ᱵᱚᱦᱤᱥᱠᱟᱨ ᱟᱠᱟᱫ ᱞᱮᱭᱟ ᱪᱮ ᱵᱟᱝᱟ᱾ ᱱᱚᱣᱟ ᱥᱟᱹᱨᱤ ᱯᱮ ᱧᱟᱢ ᱠᱟᱱ ᱠᱷᱟᱱ ᱟᱯᱮ ᱚᱱᱟ ᱜᱨᱟᱢ ᱥᱚᱵᱷᱟ ᱨᱮᱠᱚᱨᱰ ᱧᱮᱞ ᱯᱮ, 20 ᱥᱟᱞ ᱠᱷᱚᱱ ᱪᱮ 22 ᱥᱟᱞ ᱠᱷᱚᱱ ᱪᱮ 30 ᱥᱟᱞ ᱠᱷᱚᱱ ᱪᱮ ᱟᱹᱞᱤᱧ 2 ᱥᱮᱨᱢᱟ ᱠᱷᱚᱱ ᱚᱸᱰᱮ ᱥᱤᱢ ᱛᱤᱭᱟᱹ ᱥᱮᱨᱦᱟ ᱪᱟᱣᱞᱮ ᱟᱞᱮ ᱫᱚ ᱯᱟᱹᱞᱤ ᱯᱟᱹᱞᱤ ᱞᱮ ᱵᱚᱸᱜᱟᱭᱮᱜᱼᱟ, ᱚᱱᱟ ᱠᱚᱵᱤᱱ ᱧᱮᱞ ᱫᱟᱲᱮᱭᱟᱜᱼᱟ᱾ ᱱᱩᱭ ᱟᱹᱞᱤᱧ ᱡᱩᱫᱤ ᱞᱤᱧ ᱮᱢ ᱟᱠᱟᱜᱼᱟ, ᱮᱱᱠᱷᱟᱱ ᱫᱚ ᱢᱚᱱᱮ ᱵᱤᱱ ᱟᱹᱞᱤᱧ ᱵᱟᱠᱚ ᱵᱚᱦᱤᱥᱠᱟᱨ ᱟᱠᱟᱫ ᱞᱤᱧᱟ᱾ ᱡᱩᱫᱤ ᱚᱱᱟ ᱨᱮ ᱤᱭᱟᱹ ᱵᱟᱹᱱᱩᱜ ᱞᱤᱧᱟ, ᱥᱤᱢ ᱛᱤᱭᱟᱹ ᱥᱮᱨᱦᱟ ᱪᱟᱣᱞᱮ ᱵᱟᱹᱞᱤᱧ ᱮᱢ ᱟᱠᱟᱜᱼᱟ, ᱮᱱᱠᱷᱟᱱ ᱚᱸᱰᱮ ᱢᱟ ᱥᱟᱭᱤᱱ ᱦᱚᱸ ᱵᱟᱹᱞᱤᱧ ᱥᱟᱭᱤᱱ ᱟᱠᱟᱜᱼᱟ᱾ ᱚᱱᱟ ᱢᱟ ᱨᱮᱠᱚᱨᱰ ᱚᱸᱰᱮ ᱢᱮᱱᱟᱜᱼᱟ, ᱥᱟᱹᱨᱤ ᱨᱮᱠᱚᱨᱰ᱾ ᱛᱚ ᱱᱚᱜᱼᱚ ᱱᱟ ᱨᱮᱠᱚᱨᱰ ᱠᱟᱱᱟ ᱢᱤᱫᱴᱟᱝ, ᱡᱟᱦᱟᱸ ᱞᱮᱠᱟ ᱟᱵᱚ ᱚᱰᱤᱴ ᱠᱟᱛᱮ ᱵᱚᱱ ᱧᱮᱞ ᱫᱟᱲᱮᱭᱟᱜᱼᱟ ᱡᱮ ᱵᱟᱝ ᱥᱟᱹᱨᱤᱜᱮ ᱱᱚᱣᱟ ᱡᱤᱱᱤᱥᱴᱟ ᱱᱚᱝᱠᱟ ᱠᱚ ᱞᱟᱹᱭ ᱦᱚᱪᱚᱭᱮᱫᱼᱟ ᱡᱮ ᱵᱟᱝᱟ ᱵᱚᱸᱜᱟ ᱵᱩᱨᱩ ᱠᱷᱚᱱ ᱦᱚᱸᱠᱚ ᱥᱟᱦᱟ ᱟᱠᱟᱫ ᱠᱚᱣᱟ, ᱩᱱᱟᱹᱜ ᱫᱤᱱ ᱠᱷᱚᱱᱟᱜ ᱵᱟᱠᱚ ᱵᱚᱸᱜᱟ ᱵᱩᱨᱩ ᱟᱠᱟᱫᱼᱟ᱾ ᱛᱚ ᱱᱚᱣᱟ ᱠᱚ ᱟᱹᱰᱤ ᱢᱟᱨᱟᱝ ᱢᱤᱫᱴᱟᱝ ᱟᱵᱚ ᱡᱟᱦᱟᱸ ᱵᱚᱱ ᱞᱟᱹᱭᱟ ᱥᱮ ᱫᱷᱚᱨᱚᱢ ᱦᱟᱹᱴᱤᱧᱚᱜ ᱠᱟᱱᱟ, ᱫᱷᱚᱨᱚᱢ ᱫᱚ ᱦᱟᱸᱜ ᱚᱠᱚᱭ ᱦᱟᱹᱴᱤᱧᱟ? ᱫᱷᱚᱨᱚᱢ ᱫᱚ ᱚᱱᱮ ᱱᱟᱜ ᱵᱤᱪᱟᱹᱨ ᱟᱪᱟᱨ ᱞᱟᱹᱜᱤᱫ ᱛᱮ ᱠᱤᱪᱷᱩ ᱜᱟᱱ ᱠᱷᱚᱨᱪᱟ ᱴᱟᱠᱟ ᱞᱟᱜᱟᱜᱼᱟ, ᱢᱮᱱᱠᱷᱟᱱ ᱯᱟᱨᱜᱟᱱᱟ ᱫᱚ ᱪᱮᱫ ᱮ ᱞᱟᱹᱭᱟ? ᱱᱩᱠᱩ ᱡᱚᱠᱷᱚᱱ ᱦᱟᱨ ᱠᱚ ᱢᱮᱱᱟᱜᱼᱟ, ᱮᱱᱠᱷᱟᱱ 1 ᱴᱟᱠᱟ ᱦᱚᱸ ᱵᱟᱭ ᱞᱟᱜᱟᱜᱼᱟ, ᱚᱱᱠᱟ ᱠᱚ ᱞᱟᱹᱭ ᱦᱚᱪᱚᱭᱮᱫ ᱛᱟᱦᱮᱸᱜᱼᱟ ᱯᱟᱨᱜᱟᱱᱟ ᱵᱟᱵᱟ᱾ ᱛᱚ ᱮᱱᱠᱷᱟᱱ ᱱᱚᱜᱼᱚᱭ ᱛᱟᱵᱚᱱ ᱟᱵᱚ ᱱᱚᱣᱟ ᱥᱟᱨᱚᱛ ᱧᱮᱞᱚᱜ ᱠᱟᱱ ᱛᱟᱵᱚᱱᱟ, ᱡᱟᱦᱟᱸ ᱫᱚ ᱢᱤᱫ ᱯᱟᱨᱜᱟᱱᱟ ᱜᱚᱢᱠᱮ ᱞᱟᱹᱭ ᱟᱠᱟᱫ ᱛᱟᱵᱚᱱᱟ, ᱧᱩᱛᱩᱢ ᱫᱚ ᱦᱟᱸᱜ ᱵᱟᱹᱧ ᱞᱟᱹᱭᱮᱫ ᱛᱟᱵᱚᱱᱟ, ᱩᱱᱤ ᱞᱟᱹᱭ ᱟᱠᱟᱫᱼᱟ ᱡᱮ ᱵᱟᱝᱟ ᱡᱟᱦᱟᱸᱭ ᱦᱚᱲ ᱡᱩᱫᱤ ᱟᱡᱟᱜ ᱜᱟᱹᱞᱛᱤ ᱥᱣᱤᱠᱟᱨᱟᱭ, ᱮᱱᱠᱷᱟᱱ ᱩᱱᱤ ᱦᱚᱲ ᱫᱚ ᱟᱵᱚ ᱫᱚ 1 ᱴᱟᱠᱟ ᱦᱚᱸ ᱵᱟᱵᱚᱱ ᱡᱩᱨᱤᱢᱟᱱᱟᱭᱮᱭᱟ᱾ ᱥᱮ ᱯᱩᱭᱥᱟᱹ ᱠᱚᱫᱚ ᱵᱟᱵᱚᱱ ᱦᱟᱛᱟᱣᱟ, ᱢᱮᱱᱠᱷᱟᱱ ᱩᱱᱤ ᱥᱚᱢᱟᱡᱽ ᱨᱮᱵᱚᱱ ᱢᱮᱥᱟᱭᱮᱭᱟ᱾ ᱢᱮᱱᱠᱷᱟᱱ ᱱᱩᱠᱩ ᱱᱚᱝᱠᱟ ᱴᱟᱠᱟ ᱴᱟᱠᱟ ᱠᱚ ᱮᱢᱮᱜᱼᱟ, ᱥᱟᱹᱨᱤ ᱥᱮ ᱠᱷᱟᱹᱞᱤ, ᱚᱱᱟ ᱫᱚ ᱦᱟᱸᱜ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ, ᱟᱠᱚ ᱠᱚ ᱞᱟᱹᱭ ᱫᱟᱲᱮᱭᱟᱜᱼᱟ᱾ ᱜᱚᱢᱠᱮ, ᱟᱹᱵᱤᱱ ᱦᱚᱸ ᱠᱟᱹᱴᱤᱡ ᱵᱤᱱ ᱞᱟᱹᱭ ᱧᱚᱜᱟ, ᱡᱟᱦᱟᱸ ᱫᱚ ᱟᱯᱮ ᱯᱮ ᱥᱮᱴᱮᱨ ᱟᱠᱟᱱ ᱛᱟᱵᱚᱱᱟ, ᱵᱚᱦᱤᱥᱠᱨᱤᱛ ᱯᱚᱨᱤᱵᱟᱨ᱾ ᱜᱚᱢᱠᱮ, ᱟᱹᱵᱤᱱ ᱫᱚ ᱚᱠᱟ ᱠᱷᱚᱱᱟᱜ ᱵᱤᱱ ᱥᱮᱴᱮᱨ ᱟᱠᱟᱱᱟ ᱜᱚᱢᱠᱮ? ᱟᱹᱞᱤᱧ ᱫᱚ ᱪᱷᱳᱴᱟ ᱩᱛᱞᱟ ᱫᱟᱢᱩᱰᱤ ᱴᱚᱞᱟ ᱛᱟᱹᱞᱤᱧ, ᱦᱮᱸ ᱥᱮ᱾ ᱟᱫᱚ ᱟᱹᱞᱤᱧ ᱦᱚᱸ ᱚᱱᱠᱟ ᱜᱮ ᱟᱹᱰᱤ ᱫᱤᱱ, ᱢᱟᱱᱮ 30-40 ᱵᱚᱪᱷᱚᱨ ᱦᱩᱭᱮᱱᱟ, ᱢᱟᱱᱮ ᱚᱱᱠᱟ ᱫᱚ ᱤᱧ ᱟᱭᱳ ᱛᱟᱦᱮᱸ ᱠᱟᱱᱟ, ᱟᱞᱮ ᱢᱟ ᱵᱟᱞᱮ ᱵᱟᱲᱟᱭᱟ, ᱠᱟᱹᱡ ᱠᱟᱹᱡ ᱜᱮᱞᱮ ᱛᱟᱦᱮᱸ ᱠᱟᱱᱟ, ᱦᱮᱸ ᱥᱮ᱾ ᱮᱱᱠᱷᱟᱱ ᱚᱠᱟ ᱞᱮᱠᱟ ᱦᱤᱥᱟᱹᱵ ᱛᱮᱠᱚ ᱮᱠᱟ ᱜᱷᱩᱨᱮ ᱠᱟᱜ ᱞᱮᱭᱟ, ᱚᱱᱟ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱫᱚ ᱛᱟᱞᱟ ᱛᱟᱞᱟ ᱨᱮᱫᱚ ᱟᱹᱰᱤ ᱠᱚᱥᱴᱚ ᱞᱮ ᱧᱟᱢᱮᱜᱼᱟ ᱟᱞᱮ ᱦᱚᱸ᱾ ᱨᱩᱣᱟᱹ ᱦᱟᱹᱥᱩ ᱛᱟᱭ, ᱟᱨᱚ ᱰᱟᱹᱝᱨᱤ ᱢᱮᱨᱚᱢ ᱠᱟᱰᱟ ᱜᱩᱯᱤ ᱠᱚ, ᱟᱨᱚ ᱱᱚᱝᱠᱟ ᱠᱟᱹᱢᱤ ᱠᱟᱡᱽ ᱠᱚᱞᱮ ᱟᱹᱪᱩ ᱵᱟᱲᱟ ᱠᱚᱣᱟ, ᱦᱮᱸ ᱥᱮ᱾ ᱩᱱᱠᱩ ᱠᱚᱦᱚᱸ ᱢᱟᱱᱟᱣ ᱵᱟᱛᱟᱣ, ᱢᱟᱱᱟ ᱠᱚᱣᱟ ᱠᱚ, ᱟᱞᱚᱯᱮ, ᱱᱩᱠᱩ ᱫᱚ ᱯᱩᱲᱥᱤ ᱠᱷᱚᱱ ᱫᱚ ᱟᱞᱚᱯᱮ, ᱯᱩᱲᱥᱤ ᱵᱷᱤᱛᱤᱨ ᱨᱮᱱ ᱟᱞᱚᱢ ᱟᱹᱜᱩ ᱵᱟᱲᱟ ᱠᱚᱣᱟ, ᱟᱞᱚᱢ ᱟᱹᱪᱩ ᱠᱚᱣᱟ, ᱥᱮ ᱢᱟᱱᱟ ᱠᱚᱣᱟ ᱠᱚ ᱡᱚᱛᱚ, ᱦᱮᱸ ᱥᱮ᱾ ᱮᱱᱠᱷᱟᱱ ᱟᱹᱰᱤ ᱠᱚᱥᱴᱚ ᱨᱮ ᱢᱮᱱᱟᱜ ᱞᱮᱭᱟ ᱟᱞᱮ᱾ ᱦᱮᱸ ᱥᱮ᱾ ᱪᱮᱫ ᱠᱟᱨᱚᱱ ᱛᱮ ᱟᱯᱮ ᱫᱚ ᱵᱚᱦᱤᱥᱠᱟᱨ? ᱚᱱᱟ ᱫᱚ ᱤᱧ ᱟᱭᱳ ᱢᱮᱱᱟᱭᱟ, ᱢᱤᱫᱴᱤᱡ ᱟᱭᱳ, ᱩᱱᱤ ᱜᱮ ᱞᱟᱹᱭ ᱫᱟᱲᱮᱭᱟᱜᱼᱟᱭ᱾ ᱚᱱᱟ ᱢᱟ ᱵᱟᱹᱵᱤᱱ ᱵᱟᱲᱟᱭᱟ ᱟᱹᱵᱤᱱ ᱫᱚ? ᱟᱹᱞᱤᱧ ᱩᱱᱤ ᱠᱷᱩᱫ ᱩᱛᱟᱹᱨ ᱵᱟᱹᱞᱤᱧ ᱵᱟᱲᱟᱭᱟ, ᱠᱷᱟᱹᱞᱤ ᱟᱹᱞᱤᱧ ᱞᱤᱧ ᱵᱟᱲᱟᱭᱟ ᱡᱮ ᱵᱟᱝᱟ ᱮᱠᱟ ᱜᱷᱩᱨᱤ ᱟᱠᱟᱫ ᱞᱮᱭᱟ ᱠᱚ᱾ ᱟᱫᱚ ᱟᱭᱳ ᱜᱮ ᱱᱟᱦᱟᱜ ᱠᱩᱞᱤ ᱵᱤᱱ ᱥᱮ ᱞᱟᱹᱭ ᱫᱟᱲᱮᱭᱟᱵᱤᱱᱟᱭ᱾ ᱟᱫᱚ ᱟᱭᱳ ᱢᱮᱱᱟᱭᱟ ᱛᱚ? ᱢᱮᱱᱟᱭ ᱜᱮᱭᱟ ᱱᱩᱭ ᱛᱟᱨᱟ ᱟᱭᱳ᱾ ᱛᱚ ᱱᱩᱭ ᱛᱟᱨᱟ ᱡᱟᱱᱟᱢ ᱟᱭᱳ ᱫᱚ ᱠᱟᱱᱟᱭ ᱱᱩᱭ ᱡᱟᱦᱟᱸ ᱫᱚ, ᱟᱨ ᱱᱩᱭ ᱞᱟᱹᱭᱟ ᱛᱟᱵᱚᱱ ᱪᱮᱫ ᱞᱟᱹᱜᱤᱫ ᱠᱚ ᱮᱠᱟ ᱜᱷᱩᱨᱤ ᱟᱠᱟᱫ ᱠᱚᱣᱟ, ᱛᱤᱱᱟᱹᱜ ᱵᱚᱪᱷᱚᱨ ᱜᱟᱱ ᱦᱩᱭᱱᱟ ᱞᱟᱹᱭ ᱠᱮᱜᱼᱟ ᱵᱤᱱ? ᱦᱩᱭᱱᱟ ᱢᱚᱴᱟᱢᱩᱴᱤ 40-45 ᱵᱚᱪᱷᱚᱨ ᱜᱟᱱ ᱦᱩᱭᱱᱟ᱾ 40-45 ᱵᱚᱪᱷᱚᱨ ᱢᱤᱫ ᱯᱤᱲᱦᱤ ᱫᱚ ᱞᱟᱹᱭ ᱜᱟᱱᱚᱜᱼᱟ ᱪᱟᱵᱟᱭᱮᱱᱟ ᱛᱟᱵᱚᱱ᱾ ᱛᱚ ᱪᱮᱫ ᱞᱮᱠᱟ ᱟᱭᱳ ᱟᱵᱤᱱ ᱞᱟᱹᱭ ᱧᱚᱜ? ᱞᱟᱹᱭᱟᱢ ᱠᱟᱹᱱᱟᱹᱧ ᱵᱮᱴᱟ, ᱥᱟᱹᱨᱤ ᱠᱟᱛᱷᱟ, ᱤᱧ ᱮᱨᱟ ᱦᱚᱲ ᱠᱟᱹᱱᱟᱹᱧ᱾ ᱤᱧ ᱯᱩᱱ ᱜᱮᱞᱤᱧ ᱜᱤᱫᱽᱨᱟᱹ ᱟᱭᱳ ᱟᱠᱟᱱᱟ, ᱦᱮᱸ ᱥᱮ᱾ ᱢᱟᱹᱡᱷᱤ ᱴᱷᱮᱱᱤᱧ ᱨᱟᱜ ᱠᱮᱜᱼᱟ, ᱟᱨ ᱡᱚᱜᱽ ᱢᱟᱹᱡᱷᱤ ᱴᱷᱮᱱ ᱤᱧ ᱫᱚ ᱱᱟᱹᱯᱤᱛ ᱟᱹᱜᱩᱣᱟᱹᱧ ᱯᱮ, ᱵᱟᱠᱚ ᱟᱹᱜᱩᱣᱟᱹᱫᱤᱧᱟ᱾ ᱥᱮᱛᱟᱜ ᱠᱷᱚᱱ ᱟᱹᱭᱩᱵ ᱮᱱᱟ ᱥᱤᱢ ᱨᱟᱜ ᱨᱤᱧ ᱟᱬᱜᱚ ᱟᱠᱟᱱᱟ᱾ ᱵᱟᱠᱚ ᱟᱹᱜᱩᱣᱟᱹᱫᱤᱧ ᱠᱷᱟᱱ ᱟᱨᱚ ᱛᱟᱭᱚᱢ ᱫᱚ ᱠᱤᱨᱤᱧ ᱛᱮᱧ ᱟᱹᱜᱩ ᱠᱮᱫ ᱠᱚᱣᱟ ᱯᱮᱲᱟ, ᱟᱨ ᱫᱷᱚᱵᱟ ᱱᱟᱹᱯᱤᱛ ᱤᱧ ᱟᱹᱜᱩ ᱠᱮᱫ ᱠᱚᱣᱟ᱾ ᱫᱷᱟᱹᱭ ᱢᱟᱞᱮ ᱟᱹᱜᱩ ᱠᱮᱫᱟ, ᱱᱟᱹᱯᱤᱛ ᱫᱷᱚᱵᱟ ᱵᱟᱠᱷᱟᱱ ᱟᱵᱚ ᱥᱟᱱᱛᱟᱲ ᱢᱟᱵᱚ ᱡᱟᱹᱛᱤ ᱪᱟᱞᱟᱜ ᱠᱟᱱᱟ᱾ ᱚᱱᱠᱟᱛᱮ ᱛᱟᱭᱚᱢ ᱫᱚ ᱮᱠᱟ ᱜᱷᱩᱨᱭᱟᱹ ᱠᱮᱫ ᱞᱮᱭᱟ ᱠᱚ᱾ ᱢᱮᱱᱮᱫᱼᱟ ᱠᱚ, ᱢᱟᱲᱟᱝ ᱱᱟᱦᱟᱜ ᱠᱚ ᱢᱮᱛᱟᱭ ᱠᱟᱱᱟ ᱱᱩᱭ ᱟᱡ ᱵᱟᱵᱟ, ᱟᱢ ᱵᱟᱹᱦᱩ ᱢᱮᱱᱟ ᱵᱷᱟᱸᱰᱟᱱ ᱨᱮ ᱫᱟᱞ ᱟᱠᱟᱫ ᱠᱤᱱᱟ ᱵᱟᱨ ᱦᱚᱲ, ᱟᱨ ᱚᱱᱟ ᱤᱫᱤ ᱛᱮ ᱟᱢ ᱦᱟᱺᱰᱤ ᱴᱩᱠᱩᱡ ᱵᱟᱭ ᱮᱢ ᱟᱠᱟᱫ, ᱚᱱᱟᱛᱮ ᱟᱞᱮ ᱵᱟᱞᱮ ᱥᱩᱨᱩᱜ ᱠᱟᱱᱟ᱾ ᱟᱨ ᱤᱧ ᱢᱟ ᱫᱟᱞ ᱜᱮ ᱵᱟᱹᱧ ᱫᱟᱞ ᱟᱠᱟᱫ ᱠᱚᱣᱟ, ᱤᱧ ᱦᱟᱺᱰᱤ ᱯᱟᱹᱣᱨᱟᱹ ᱜᱮ ᱵᱟᱹᱧ ᱧᱩᱭᱟ, ᱪᱤᱠᱟᱹᱧ ᱫᱟᱞ ᱠᱮᱫ ᱠᱚᱣᱟ, ᱟᱠᱚ ᱠᱚ ᱧᱩ ᱟᱠᱟᱫ ᱠᱚ᱾ ᱚᱱᱟ ᱠᱷᱟᱹᱛᱤᱨ ᱛᱮᱠᱚ ᱢᱤᱛᱟᱹᱧ ᱠᱟᱱᱟ, "ᱵᱟᱝᱟ, ᱟᱞᱮ ᱫᱚᱞᱮ ᱮᱠᱟᱜᱷᱩᱨᱤᱭᱟ᱾" ᱮᱱᱠᱷᱟᱱ 1981 ᱨᱮ ᱩᱱᱤ ᱜᱤᱫᱽᱨᱟᱹ ᱫᱚᱧ ᱯᱨᱚᱥᱚᱞᱮᱱ ᱛᱤᱧᱟ᱾ ᱩᱱᱠᱩ ᱫᱚ ᱠᱟᱹᱡ ᱠᱟᱹᱡ ᱜᱮᱠᱚ ᱛᱟᱦᱮᱸ ᱠᱟᱱᱟ᱾ ᱟᱨ ᱱᱤᱛ ᱚᱠᱚᱭ ᱢᱟᱱᱟ ᱠᱮᱫ ᱠᱚᱣᱟᱭ ᱫᱷᱟᱹᱭ ᱱᱟᱹᱯᱤᱛ ᱟᱹᱜᱩ ᱫᱚ? ᱫᱷᱟᱹᱭ ᱱᱟᱹᱯᱤᱛ ᱢᱟᱹᱡᱷᱤ ᱜᱮ ᱢᱟᱱᱟ ᱠᱮᱫ ᱠᱚᱣᱟ᱾ ᱪᱮᱫ ᱞᱟᱹᱜᱤᱫ ᱢᱟᱱᱟ ᱠᱮᱫ ᱠᱚᱣᱟᱭ? ᱟᱫᱚ ᱦᱟᱺᱰᱤ ᱴᱩᱠᱩᱡ ᱠᱚ ᱠᱷᱚᱡᱚᱜ ᱠᱟᱱᱟ, ᱟᱨ ᱤᱧ ᱢᱟ ᱡᱚᱛᱚᱧ ᱮᱢ ᱪᱟᱵᱟ ᱟᱠᱟᱫᱼᱟ ᱦᱟᱺᱰᱤ ᱴᱩᱠᱩᱡ᱾ ᱟᱨ ᱢᱤᱛᱟᱹᱧ ᱠᱟᱱᱟ, ᱴᱩᱠᱩᱡ ᱫᱚ ᱢᱟᱱᱮ ᱵᱷᱟᱸᱰᱟᱱ ᱦᱟᱺᱰᱤ, ᱵᱷᱟᱸᱰᱟᱱ ᱨᱮ ᱵᱟᱠᱚ ᱥᱮᱱᱚᱜᱼᱟ᱾ ᱟᱡ ᱵᱟᱵᱟ ᱠᱚᱫᱚ ᱠᱚ ᱪᱟᱴᱟᱣ ᱮᱱᱟ, ᱦᱚᱯᱚᱱ ᱵᱤᱫᱟᱹᱞ ᱠᱚ, ᱩᱱᱤ ᱢᱟᱹᱡᱷᱤ ᱦᱟᱲᱟᱢ ᱦᱚᱯᱚᱱᱮ ᱠᱩᱭᱤᱧ ᱠᱟᱱᱟ᱾ ᱠᱷᱟᱹᱞᱤ ᱱᱟᱜ ᱛᱮᱜᱮ ᱡᱷᱩᱴ ᱢᱩᱴ ᱢᱤᱛᱟᱹᱧ ᱠᱟᱱᱟ, ᱫᱟᱞ ᱟᱠᱟᱫ ᱠᱤᱱᱟᱢ ᱱᱩᱠᱤᱱ ᱢᱟᱹᱡᱷᱤ ᱦᱚᱯᱚᱱ᱾ ᱢᱟᱹᱡᱷᱤ ᱦᱚᱯᱚᱱ ᱛᱟᱹᱠᱤᱱ ᱫᱟᱞ ᱟᱠᱟᱫ ᱠᱤᱱᱟ ᱟᱢ? ᱤᱧ ᱱᱟᱜ ᱠᱚ ᱫᱳᱥᱤᱧ ᱠᱟᱱᱟ᱾ ᱤᱧ ᱢᱮᱱᱟ, ᱴᱷᱤᱠ ᱜᱮᱭᱟ, ᱱᱤᱭᱚᱢ ᱫᱷᱚᱨᱚᱢ ᱤᱧ ᱡᱩᱫᱤᱧ ᱫᱟᱞ ᱟᱠᱟᱫ ᱜᱮᱭᱟ, ᱦᱮᱸ ᱥᱮ, ᱵᱟᱞᱮ ᱟᱭᱳ ᱠᱟᱹᱱᱟᱹᱧ, ᱟᱨ ᱦᱤᱥᱤᱫ ᱦᱤᱥᱤᱫ ᱮ ᱦᱚᱭᱮᱜᱼᱟ, ᱮᱱᱠᱷᱟᱱ ᱢᱟ ᱢᱟᱹᱡᱷᱤ ᱚᱲᱟᱜ ᱜᱮ ᱠᱟᱹᱡ ᱡᱷᱟᱹᱞ ᱜᱮᱭᱟ, ᱚᱸᱰᱮ ᱵᱟᱹᱧ ᱥᱮᱱ ᱫᱟᱲᱮᱭᱟᱜ ᱠᱟᱱᱟ᱾ ᱮᱱᱠᱷᱟᱱ ᱱᱚᱣᱟ ᱨᱮᱫᱚ ᱚᱠᱚᱭ ᱯᱨᱚᱢᱟᱱᱮᱜᱼᱟ ᱡᱮ ᱫᱟᱞ ᱟᱠᱟᱫ ᱢᱮᱭᱟ ᱠᱚ, ᱫᱟᱞ ᱟᱠᱟᱫ ᱫᱮᱭᱟ ᱠᱚ? ᱟᱫᱚ ᱯᱨᱚᱢᱟᱱ ᱫᱚ ᱵᱮᱯᱨᱚᱢᱟᱱ ᱮᱱᱟ᱾ ᱟᱫᱚ ᱟᱞᱮ ᱢᱟ ᱮᱠᱞᱟ, ᱱᱤᱛ ᱮᱠᱞᱟ ᱜᱮ ᱢᱮᱱᱟᱜ ᱠᱚ ᱞᱮᱭᱟ᱾ ᱤᱧ ᱨᱮᱱ ᱜᱤᱫᱽᱨᱟᱹ ᱥᱟᱛᱴᱤ ᱟᱠᱚ᱾ ᱡᱟᱶᱟᱭᱮᱱᱟ ᱠᱚ᱾ ᱮᱱᱠᱷᱟᱱ ᱛᱤᱱᱟᱹᱜ ᱠᱚ ᱰᱟᱸᱰᱚᱢᱮᱫ ᱯᱮᱭᱟ ᱥᱮ ᱪᱮᱫ ᱠᱚ ᱪᱤᱠᱟᱹᱭᱮᱫ ᱯᱮᱭᱟ? ᱰᱟᱸᱰᱚᱢ ᱠᱟ 12 ᱢᱟᱹᱡᱷᱤ ᱨᱮᱱ ᱦᱚᱲ ᱠᱚ ᱡᱟᱨᱣᱟᱭᱮᱱᱟ, ᱡᱟᱨᱣᱟᱭᱮᱱ ᱠᱷᱟᱱ ᱠᱚ ᱩᱱ ᱡᱚᱦᱚᱜ ᱫᱚᱢᱮ ᱨᱮᱸᱜᱮᱡ ᱫᱚ, ᱠᱟᱰᱟ ᱠᱚ ᱛᱟᱞᱮ ᱠᱚ ᱛᱟᱦᱮᱸ ᱠᱟᱱᱟ, ᱵᱚᱱᱫᱷᱚᱠ ᱠᱟᱛᱮ ᱠᱟᱰᱟ ᱰᱟᱹᱝᱨᱤ ᱯᱩᱭᱥᱟᱹᱧ 1001 ᱴᱟᱠᱟ ᱫᱚᱥ ᱵᱟᱠᱚ ᱧᱟᱢ ᱞᱮᱫ ᱠᱷᱟᱱ ᱤᱱᱟᱹ ᱠᱚ ᱢᱟᱜ ᱜᱚᱡᱮᱫ ᱞᱤᱧ ᱛᱟᱦᱮᱸᱫ ᱠᱚ, ᱛᱷᱟᱱᱟ ᱠᱚᱧ ᱪᱟᱞᱟᱣ ᱞᱮᱱᱟ ᱫᱟᱹᱲ ᱠᱟᱛᱮ ᱰᱩᱢᱵᱟᱹᱨᱤ᱾ ᱟᱨ ᱵᱷᱟᱫᱚᱨ ᱵᱚᱸᱜᱟ ᱦᱮᱲᱦᱮᱫ ᱠᱷᱚᱱᱤᱧ ᱦᱮᱡ ᱟᱠᱟᱱᱟ᱾ ᱦᱮᱲᱦᱮᱫ ᱠᱷᱚᱱᱤᱧ ᱦᱮᱡ ᱮᱱᱟ, ᱢᱮᱱᱟ ᱠᱚ ᱜᱤᱫᱽᱨᱟᱹ ᱮᱠᱫᱚᱢ ᱫᱟᱹᱨᱩᱲᱮᱫ ᱠᱤᱱᱟ ᱠᱚ, ᱱᱩᱠᱩ ᱠᱷᱚᱱ ᱠᱟᱹᱡ ᱠᱟᱹᱡ ᱠᱚ, ᱩᱱᱤ ᱜᱤᱫᱽᱨᱟᱹ ᱠᱚ ᱠᱟᱹᱡ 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 ᱜᱮᱠᱤᱱ ᱛᱟᱦᱮᱱᱟ, ᱦᱮᱸ ᱥᱮ᱾ ᱚᱱᱠᱟᱛᱮ ᱛᱟᱭᱚᱢ ᱢᱮᱱᱟ ᱠᱚ ᱢᱟᱹᱨᱤᱪ ᱠᱤᱱ ᱜᱚᱫ ᱠᱩᱢᱵᱽᱲᱩᱭᱮᱫᱼᱟ᱾ ᱚᱱᱟ ᱢᱟᱸᱫᱟᱨ ᱫᱟᱨᱮ ᱠᱚᱠᱚ ᱢᱟᱜ ᱠᱮᱜᱼᱟ ᱟᱨ ᱵᱩᱰᱷᱤᱭᱮ ᱥᱟᱵ ᱟᱠᱟᱫ ᱠᱚᱲᱟ ᱟᱨ ᱠᱩᱲᱤ ᱫᱚ ᱦᱟᱯᱟ᱾ ᱮᱠᱫᱚᱢ ᱠᱚ ᱠᱩᱫᱟᱹᱣ ᱚᱰᱚᱠ ᱠᱮᱫ ᱞᱤᱧᱟ ᱦᱟᱱᱛᱮ᱾ ᱟᱫᱚ ᱤᱧ ᱫᱚ ᱰᱟᱭᱨᱮᱠᱴ ᱛᱷᱟᱱᱟᱧ ᱪᱟᱞᱟᱣ ᱮᱱᱟ᱾ ᱟᱫᱚᱧ ᱢᱮᱛᱟ ᱠᱚ ᱠᱟᱱᱟ, ᱟᱹᱞᱤᱧ ᱵᱟᱠᱚ ᱜᱚᱡᱮᱫ ᱞᱤᱧᱟ᱾ ᱟᱫᱚ ᱪᱮᱫ ᱧᱩ ᱦᱚᱲ ᱠᱟᱱᱟᱞᱤᱧ ᱥᱮ ᱪᱮᱫ, 4 ᱵᱟᱡᱟ ᱪᱷᱩᱴᱤ ᱠᱟᱛᱮ ᱞᱤᱧ ᱦᱮᱡ ᱟᱠᱟᱱᱟ᱾ ᱪᱮᱫ ᱛᱟᱵᱤᱱ ᱧᱩᱛᱩᱢ ᱫᱚ? ᱯᱷᱩᱞᱚ ᱢᱩᱨᱢᱩ᱾ ᱟᱹᱛᱩ ᱫᱚ ᱚᱠᱟ ᱵᱤᱱ ᱞᱟᱹᱭ ᱠᱮᱜᱼᱟ? ᱟᱹᱛᱩ ᱪᱷᱳᱴᱟ ᱯᱟᱛᱲᱟ᱾ ᱟᱪᱪᱷᱟ, ᱟᱪᱪᱷᱟ᱾ ᱫᱟᱢᱩᱰᱤ ᱴᱚᱞᱟ᱾ ᱴᱚᱞᱟ ᱫᱟᱢᱩᱰᱤ᱾ ᱛᱚ ᱟᱹᱵᱤᱱ ᱫᱚ ᱦᱟᱸᱜ ᱢᱮᱱ ᱢᱩᱫᱽᱫᱟ ᱫᱚ ᱦᱩᱭᱩᱜ ᱠᱟᱱᱟ ᱦᱟᱺᱰᱤ ᱴᱩᱠᱩᱡ ᱵᱟᱝ ᱮᱢ ᱠᱟᱨᱚᱱ ᱛᱮ᱾ ᱦᱚᱸ, ᱟᱨ ᱪᱮᱫ ᱪᱤᱠᱟᱹ ᱡᱷᱩᱴ ᱢᱩᱴ ᱡᱩᱛᱟᱹᱧ ᱮᱢᱟ, ᱟᱨ ᱦᱚᱯᱚᱱ ᱵᱤᱫᱟᱹᱞ ᱦᱚᱯᱚᱱ ᱫᱚ ᱚᱠᱟᱨᱮ? ᱱᱤᱛ ᱟᱹᱵᱤᱱᱤᱡ ᱜᱤᱫᱽᱨᱟᱹ ᱵᱤᱫᱟᱹᱞ ᱜᱤᱫᱽᱨᱟᱹ ᱠᱷᱟᱱ ᱫᱚ ᱤᱧ ᱜᱚᱡ ᱦᱚᱲ ᱡᱤᱣᱤᱫ ᱟᱹᱧ ᱯᱮ, ᱤᱱᱟᱹ ᱠᱷᱟᱱ ᱟᱨᱦᱚᱸᱧ ᱮᱢ ᱠᱮᱭᱟ᱾ ᱵᱟᱝᱟ, ᱚᱱᱟ ᱢᱟ ᱵᱟᱭ ᱦᱩᱭ ᱫᱟᱲᱮᱭᱟᱜᱼᱟ᱾ ᱦᱮᱸ? ᱛᱚ ᱴᱷᱤᱠ ᱜᱮᱭᱟ ᱛᱟᱵᱚᱱ, ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱱᱩᱠᱤᱱ ᱦᱟᱸᱜ ᱯᱷᱮᱰᱟᱛ ᱠᱟᱛᱷᱟ ᱫᱚᱠᱤᱱ ᱞᱟᱹᱭ ᱠᱮᱜᱼᱟ, ᱛᱤᱱᱟᱹᱜ ᱥᱟᱹᱨᱤᱭᱟ ᱛᱤᱱᱟᱹᱜ ᱮᱲᱮᱭᱟ ᱱᱚᱣᱟ ᱫᱚ ᱵᱟᱹᱞᱤᱧ ᱞᱟᱹᱭ ᱫᱟᱲᱮᱭᱟᱜᱼᱟ᱾ 40 ᱵᱚᱪᱷᱚᱨ ᱢᱟᱲᱟᱝ ᱠᱟᱱᱟ, ᱢᱟᱱᱮ ᱚᱠᱚᱭ ᱯᱨᱚᱢᱟᱱᱟ ᱡᱟᱦᱟᱸᱭ ᱫᱚ ᱱᱤᱛᱚᱜ ᱟᱵᱚ ᱫᱷᱟᱹᱨᱛᱤ ᱯᱩᱨᱤ ᱨᱮ ᱵᱟᱹᱪᱩᱜ ᱮᱭᱟ ᱛᱟᱵᱚᱱ᱾ ᱛᱚ ᱮᱱᱠᱷᱟᱱ ᱱᱩᱠᱤᱱ ᱡᱟᱦᱟᱸ ᱞᱮᱠᱟᱧ ᱞᱟᱹᱭ ᱠᱮᱭᱟ, ᱱᱩᱠᱤᱱ ᱫᱚ ᱦᱟᱸᱜ ᱢᱟᱱᱮ ᱱᱟᱜ ᱤᱧ ᱫᱚ ᱢᱤᱱᱟᱹᱧ ᱜᱮᱛᱚ᱾ ᱢᱟᱱᱮ ᱮᱠᱟ ᱜᱷᱩᱨᱤᱭᱟᱹ, ᱢᱟᱱᱮ ᱮᱠᱟ ᱜᱷᱩᱨᱤᱭᱟᱹ, ᱤᱧ ᱵᱟᱵᱟ ᱛᱟᱠᱚ ᱠᱚ ᱮᱠᱟ ᱜᱷᱩᱨᱤᱭᱟᱹ ᱞᱮᱫ ᱠᱚᱣᱟ, ᱮᱱᱠᱷᱟᱱ ᱱᱤᱛᱚᱜ ᱦᱚᱸ ᱟᱞᱮ ᱨᱮᱱ ᱜᱤᱫᱽᱨᱟᱹ, ᱟᱞᱮ ᱠᱚ ᱮᱠᱟ ᱜᱷᱩᱨᱤᱭᱟᱹ ᱜᱮᱭᱟᱞᱮ, ᱤᱱᱟᱹ ᱯᱚᱨᱮ ᱜᱤᱫᱽᱨᱟᱹ ᱦᱚᱸᱠᱚ ᱮᱠᱟ ᱜᱷᱩᱨᱤᱭᱟᱹ ᱠᱚᱣᱟ᱾ ᱤᱧ ᱫᱚ ᱵᱚᱞ ᱮᱱᱮᱡ ᱥᱠᱩᱞ ᱨᱮ ᱜᱤᱫᱽᱨᱟᱹ ᱦᱚᱸ ᱥᱠᱩᱞ ᱠᱚ ᱩᱱᱠᱩ ᱥᱟᱞᱟᱜ ᱦᱚᱸ ᱢᱟᱱᱟᱣ ᱵᱟᱛᱟᱣ ᱜᱮᱭᱟ᱾ ᱢᱟᱱᱮ ᱥᱠᱩᱞ ᱥᱠᱩᱞ ᱜᱮ ᱢᱟᱱᱮ ᱤᱭᱟᱹ ᱪᱟᱞᱟᱜ ᱠᱟᱱᱟ, ᱯᱤᱲᱦᱤ ᱯᱟᱲᱟ ᱪᱤᱞᱤ ᱪᱟᱞᱟᱜ ᱠᱟᱱᱟ᱾ ᱩᱱᱠᱩ ᱜᱮ ᱯᱮᱲᱟ ᱨᱮᱫᱚ ᱠᱚ ᱠᱟᱹᱢᱤᱭᱟ ᱠᱟᱱᱟ, ᱵᱤᱦᱟ, ᱵᱟᱯᱞᱟ, ᱪᱷᱩᱛ, ᱪᱷᱟᱹᱴᱭᱟᱹᱨ, ᱜᱩᱡᱩᱜ, ᱡᱚᱛᱚᱣᱟᱜ ᱵᱷᱟᱸᱰᱟᱱ ᱠᱩᱸᱰᱟᱹᱱ ᱟᱠᱚ ᱜᱮ᱾ ᱫᱚᱠᱟᱱ ᱨᱮᱦᱚᱸ ᱵᱟᱝᱟ, ᱥᱠᱩᱞ ᱨᱮᱦᱚᱸ ᱵᱟᱠᱚ ᱜᱟᱛᱮ ᱠᱚᱣᱟ ᱜᱤᱫᱽᱨᱟᱹ, ᱥᱟᱭᱤᱱ ᱯᱷᱟᱭᱤᱱ ᱦᱚᱸ ᱵᱟᱝᱟ, ᱪᱮᱫ ᱦᱚᱸ ᱵᱟᱝᱟ᱾ ᱟᱪᱪᱷᱟ, ᱟᱪᱪᱷᱟ᱾ ᱟᱨ ᱵᱤᱨ ᱦᱚᱨ ᱜᱟᱛᱮ ᱦᱚᱸ ᱵᱟᱝᱟ᱾ ᱟᱨ ᱡᱟᱦᱟᱸᱭ ᱡᱩᱫᱤ ᱜᱟᱛᱮ ᱮᱭᱟ, ᱥᱤᱭᱟᱹᱲᱟᱭ ᱫᱚᱦᱚ ᱠᱟᱭ ᱠᱟᱱᱟ, ᱱᱩᱭ ᱚᱠᱟ ᱡᱩᱫᱤ ᱜᱟᱞᱢᱟᱨᱟᱣ ᱠᱟᱱᱟ, ᱟᱢ 200 ᱴᱟᱠᱟᱧ ᱮᱢᱟᱢᱟ, ᱥᱟᱹᱠᱷᱤᱯᱩᱨ ᱨᱮ᱾ ᱫᱩᱨᱜᱟᱹ ᱪᱚᱨᱚᱱ ᱚᱱᱠᱟ ᱤᱭᱟᱹ ᱴᱩᱰᱩᱭ ᱞᱟᱹᱭᱮᱫᱼᱟ᱾ ᱱᱤᱛ ᱫᱚ ᱟᱞᱮ ᱫᱚ ᱜᱟᱹᱰᱤ ᱜᱷᱚᱲᱟ ᱠᱚ ᱛᱟᱞᱮ ᱢᱮᱱᱟᱜᱼᱟ, ᱱᱩᱠᱩᱣᱟᱜ ᱛᱮ ᱟᱞᱚᱯᱮ ᱥᱤᱭᱳᱜᱼᱟ, ᱱᱩᱠᱩᱣᱟᱜ ᱛᱮ ᱟᱞᱚᱯᱮ ᱫᱟᱞᱟ, ᱵᱟᱠᱷᱟᱱ ᱮᱠᱟ ᱜᱷᱩᱨᱤᱭᱟᱹ ᱯᱮᱭᱟ, 10,000, 5,000 ᱴᱟᱠᱟᱧ ᱡᱩᱨᱤᱢᱟᱱᱟ ᱯᱮᱭᱟ᱾ ᱟᱞᱮ ᱫᱚ ᱚᱱᱟᱛᱮ ᱴᱷᱚᱠᱟ ᱛᱮᱞᱮ ᱠᱤᱨᱤᱧ ᱟᱹᱜᱩᱭᱟ᱾ ᱴᱷᱤᱠ ᱜᱮᱭᱟ ᱛᱚᱵᱮ, ᱴᱷᱤᱠ ᱜᱮᱭᱟ, ᱱᱩᱠᱤᱱ ᱟᱹᱰᱤ ᱯᱷᱮᱰᱟᱛ ᱠᱟᱛᱷᱟ ᱠᱤᱱ ᱞᱟᱹᱭ ᱠᱮᱜᱼᱟ, ᱡᱟᱦᱟᱸ ᱫᱚ ᱮᱠᱟ ᱜᱷᱩᱨᱤᱭᱟᱹ ᱟᱨ ᱱᱤᱛᱚᱜ ᱫᱚ ᱦᱟᱸᱜ ᱥᱟᱨᱱᱟ ᱫᱷᱚᱨᱚᱢ ᱠᱚ ᱢᱟᱱᱟᱣᱮᱫ ᱛᱟᱵᱚᱱᱟ ᱟᱨ ᱚᱱᱟ ᱛᱮᱜᱮ ᱦᱟᱸᱜ ᱱᱤᱛᱚᱜ ᱫᱚ ᱱᱟᱯᱟᱭ ᱢᱮᱱᱟᱜ ᱠᱚᱣᱟ ᱟᱨ ᱚᱱᱟ ᱦᱚᱨ ᱛᱮᱜᱮ ᱠᱚ ᱪᱟᱞᱟᱜ ᱠᱟᱱ ᱛᱟᱵᱚᱱᱟ᱾ ᱛᱚ ᱴᱷᱤᱠ ᱜᱮᱭᱟ, ᱡᱚᱛᱚ ᱦᱚᱲ ᱢᱤᱢᱤᱫᱴᱟᱝ 118ᱴᱤ ᱯᱚᱨᱤᱵᱟᱨ ᱥᱟᱞᱟᱜ ᱧᱟᱯᱟᱢ ᱫᱚ ᱢᱩᱥᱠᱤᱞ ᱧᱚᱜ ᱜᱮᱭᱟ᱾ ᱴᱷᱤᱠ ᱜᱮᱭᱟ, ᱛᱚᱵᱮ ᱠᱚᱱᱴᱤᱱᱤᱭᱩ ᱛᱟᱦᱮᱱ ᱯᱮ, ᱡᱚᱦᱟᱨ ᱜᱮ᱾